ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱱᱮᱛᱟᱡᱤ ᱥᱩᱵᱷᱟᱥ ᱪᱚᱱᱫᱨᱚ ᱵᱚᱥᱩ ᱵᱟᱵᱚᱫ ᱛᱮ ᱢᱤᱫ ᱵᱟᱨ ᱠᱟᱛᱷᱟ᱾ ᱞᱟᱹᱭ ᱮᱫᱟᱭ ᱪᱟᱸᱫᱩ ᱢᱟᱱᱰᱤ᱾ 1897 ᱥᱟᱞ ᱨᱮᱱᱟᱜ 23ᱥᱮ ᱡᱟᱱᱩᱣᱟᱨᱤ ᱥᱮ ᱛᱮᱦᱮᱧᱟᱜ ᱢᱟᱹᱦᱤᱛ ᱨᱮ ᱥᱩᱵᱷᱟᱥ ᱪᱚᱱᱫᱨᱚ ᱵᱚᱥᱩ ᱫᱚ ᱩᱲᱤᱥᱥᱟ ᱯᱚᱱᱚᱛ ᱨᱮᱱᱟᱜ ᱠᱚᱴᱚᱠ ᱱᱟᱜᱟᱨ ᱨᱮ ᱡᱟᱱᱟᱢ ᱞᱮᱱᱟ᱾ ᱟᱯᱟᱛ ᱧᱩᱛᱩᱢ ᱫᱚ ᱛᱟᱦᱮᱸ ᱠᱟᱱᱟ ᱡᱟᱱᱚᱠᱤᱱᱟᱛᱷ ᱵᱚᱥᱩ ᱟᱨ ᱮᱸᱜᱟᱛ ᱧᱩᱛᱩᱢ ᱫᱚ ᱯᱨᱚᱵᱷᱟᱵᱚᱛᱤ ᱫᱮᱵᱤ᱾ ᱠᱚᱴᱚᱠ ᱱᱟᱜᱟᱨ ᱨᱮᱱᱟᱜ ᱨᱮᱵᱷᱮᱱᱥ ᱠᱚᱞᱮᱡᱤᱭᱮᱴ ᱥᱠᱩᱞ ᱨᱮ ᱟᱡᱟᱜ ᱚᱞᱚᱜ ᱡᱤᱭᱚᱱ ᱫᱚ ᱮᱛᱚᱦᱚᱵ ᱞᱮᱱᱟ᱾ ᱚᱱᱟ ᱛᱟᱭᱚᱢ ᱠᱳᱞᱠᱟᱛᱟ ᱨᱮᱱᱟᱜ ᱯᱨᱮᱥᱤᱰᱮᱱᱥᱤ ᱠᱚᱞᱮᱡᱽ ᱨᱮᱭ ᱵᱷᱚᱨᱛᱤ ᱞᱮᱱᱟ᱾ ᱢᱮᱱᱠᱷᱟᱱ ᱠᱚᱞᱮᱡᱽ ᱨᱤᱱᱤᱡ ᱢᱤᱫ ᱤᱝᱨᱮᱡᱽ ᱢᱟᱪᱮᱛ ᱳᱴᱮᱱ ᱥᱟᱦᱮᱵᱽ ᱥᱟᱶ ᱮᱯᱮᱨᱦᱮᱸᱰᱮᱡ ᱠᱷᱟᱹᱛᱤᱨ ᱥᱩᱵᱷᱟᱥ ᱪᱚᱱᱫᱨᱚ ᱫᱚ ᱯᱨᱮᱥᱤᱰᱮᱱᱥᱤ ᱠᱚᱞᱮᱡᱽ ᱵᱟᱹᱜᱤ ᱠᱟᱛᱮ ᱥᱠᱚᱴᱤᱥ ᱪᱟᱨᱪ ᱠᱚᱞᱮᱡᱽ ᱨᱮᱭ ᱵᱷᱚᱨᱛᱤᱭᱮᱱᱟ ᱟᱨ ᱚᱱᱟ ᱠᱚᱞᱮᱡᱽ ᱠᱷᱚᱱ ᱜᱮ ᱵᱤᱮ ᱰᱤᱜᱽᱨᱤ ᱦᱟᱹᱥᱤᱞ ᱠᱮᱫᱟ᱾ ᱥᱩᱵᱷᱟᱥ ᱪᱚᱱᱫᱨᱚ ᱵᱚᱥᱩ ᱫᱚ ᱯᱟᱹᱴᱷᱩᱣᱟᱹ ᱡᱤᱭᱚᱱ ᱠᱷᱚᱱ ᱜᱮ ᱯᱩᱸᱰ ᱦᱟᱨᱛᱟ ᱤᱝᱨᱮᱡᱽ ᱵᱟᱝ ᱮ ᱥᱟᱦᱟᱣ ᱠᱚ ᱛᱟᱦᱮᱸᱫ᱾ ᱩᱱᱠᱩ ᱫᱚ ᱥᱩᱵᱷᱟᱥ ᱫᱤᱥᱚᱢ ᱵᱟᱭᱨᱮ ᱢᱮᱱᱛᱮᱭ ᱢᱚᱱᱮ ᱠᱚ ᱛᱟᱦᱮᱸᱫ᱾ ᱚᱱᱟ ᱛᱮᱜᱮ ᱥᱩᱵᱷᱟᱥ ᱪᱚᱱᱫᱨᱚ ᱵᱚᱥᱩ ᱫᱚ ᱤᱱᱰᱤᱭᱟᱱ ᱥᱤᱵᱤᱞ ᱥᱟᱨᱵᱷᱤᱥ ᱵᱤᱱᱤᱰ ᱨᱮ ᱟᱹᱰᱤ ᱢᱟᱹᱱᱟᱱ ᱴᱷᱟᱶ ᱦᱟᱢᱮᱴ ᱠᱟᱛᱮ ᱨᱮᱦᱚᱸ ᱩᱱᱠᱩ ᱯᱩᱸᱰ ᱦᱟᱨᱛᱟ ᱤᱝᱨᱮᱡᱽ ᱵᱟᱭᱨᱤᱭᱟᱜ ᱮᱱᱮᱢ ᱪᱟᱹᱠᱨᱤ ᱵᱟᱝ ᱦᱟᱛᱟᱣ ᱠᱟᱛᱮ ᱫᱤᱥᱚᱢ ᱯᱷᱩᱨᱜᱟᱹᱞ ᱨᱮᱱᱟᱜ ᱮ ᱟᱹᱦᱤᱵᱷᱟᱹᱵᱤ ᱠᱮᱫᱼᱟ᱾ ᱤᱝᱨᱮᱡᱽ ᱠᱚᱣᱟᱜ ᱛᱤ ᱠᱷᱚᱱ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱥᱩᱵᱷᱟᱥ ᱪᱚᱱᱫᱨᱚ ᱵᱚᱥᱩ ᱫᱚ ᱤᱝᱨᱮᱡᱽ ᱵᱤᱨᱩᱫᱽ ᱛᱮ ᱫᱤᱥᱚᱢ ᱨᱮᱱᱟᱜ ᱡᱟᱹᱛᱤᱭᱟᱹᱨᱤ ᱞᱟᱹᱲᱦᱟᱹᱭ ᱨᱮ ᱫᱚᱱ ᱠᱷᱟᱸᱡᱚ ᱞᱮᱱᱟᱭ᱾ ᱧᱮᱞ ᱧᱮᱞ ᱛᱮ ᱥᱩᱵᱷᱟᱥ ᱪᱚᱱᱫᱨᱚ ᱵᱚᱥᱩ ᱦᱚᱸ ᱠᱚᱝᱜᱨᱮᱥ ᱫᱚᱞ ᱨᱮ ᱢᱤᱫᱴᱟᱝ ᱢᱟᱹᱱ ᱟᱱ ᱴᱷᱟᱶ ᱮ ᱧᱟᱢ ᱠᱮᱫᱼᱟ᱾ ᱚᱱᱟ ᱞᱮᱠᱟᱛᱮ 1938 ᱥᱟᱞ ᱨᱮ ᱡᱟᱛᱤᱭᱚ ᱠᱚᱝᱜᱨᱮᱥᱟᱜ ᱥᱮᱨᱢᱟ ᱯᱩᱨᱟᱹᱣ ᱦᱚᱨᱤᱯᱩᱨᱟ ᱡᱚᱢᱮᱞᱟᱭ ᱨᱮ ᱥᱩᱵᱷᱟᱥ ᱪᱚᱱᱫᱨᱚ ᱫᱚ ᱯᱟᱨᱥᱮᱛ ᱜᱚᱢᱠᱮ ᱢᱮᱱᱛᱮᱭ ᱵᱟᱪᱷᱱᱟᱣ ᱮᱱᱟ᱾ ᱚᱱᱟ ᱫᱚᱥᱟᱨ ᱥᱮᱨᱢᱟ 1939 ᱥᱟᱞ ᱨᱮᱦᱚᱸ ᱛᱨᱤᱯᱩᱨᱤ ᱡᱚᱢᱮᱞᱟᱭ ᱨᱮ ᱥᱩᱵᱷᱟᱥ ᱪᱚᱱᱫᱨᱚ ᱵᱚᱥᱩ ᱜᱮ ᱯᱟᱨᱥᱮᱛ ᱜᱚᱢᱠᱮ ᱢᱮᱱᱛᱮ ᱵᱟᱪᱷᱱᱟᱣ ᱮᱱ ᱠᱷᱟᱱ ᱢᱚᱦᱟᱛᱢᱟ ᱜᱟᱱᱫᱷᱤ ᱥᱟᱞᱟᱜ ᱟᱡᱟᱜ ᱮᱯᱮᱨᱦᱮᱸᱰᱮᱡ ᱥᱤᱨᱡᱟᱹᱣ ᱮᱱᱟ᱾ ᱚᱱᱟᱛᱮ ᱥᱩᱵᱷᱟᱥ ᱫᱚ ᱠᱚᱝᱜᱨᱮᱥᱟᱜ ᱯᱟᱨᱥᱮᱛ ᱢᱟᱹᱪᱤ ᱵᱟᱹᱜᱤ ᱠᱟᱛᱮ ᱵᱷᱟᱨᱚᱛ ᱫᱤᱥᱚᱢ ᱨᱮᱭᱟᱜ ᱡᱟᱹᱛᱤᱭᱟᱹᱨᱤ ᱞᱟᱹᱲᱦᱟᱹᱭ ᱟᱨᱦᱚᱸ ᱠᱮᱴᱮᱡ ᱟᱨ ᱯᱟᱥᱱᱟᱣ ᱞᱟᱹᱜᱤᱫ 1939 ᱥᱟᱞ ᱨᱮ ᱯᱷᱚᱨᱣᱟᱨᱰ ᱵᱞᱚᱠ ᱧᱩᱛᱩᱢ ᱛᱮ ᱢᱤᱫ ᱱᱟᱣᱟ ᱨᱟᱡᱽᱟᱹᱨᱤ ᱯᱟᱨᱴᱤ ᱛᱤᱸᱜᱩ ᱨᱟᱠᱟᱵ ᱠᱮᱫᱼᱟ᱾ ᱩᱱ ᱚᱠᱛᱚ ᱜᱮ ᱤᱭᱩᱨᱳᱯ ᱨᱮ ᱫᱤᱛᱤᱭᱚ ᱵᱤᱥᱥᱚ ᱡᱩᱫᱽᱫᱷᱚ ᱥᱮ ᱞᱟᱹᱲᱦᱟᱹᱭ ᱮᱛᱚᱦᱚᱵ ᱨᱮᱱᱟᱜ ᱥᱟᱠᱣᱟ ᱥᱟᱰᱮ ᱨᱟᱠᱟᱵ ᱮᱱ ᱠᱷᱟᱱ ᱥᱩᱵᱷᱟᱥ ᱪᱚᱱᱫᱨᱚ ᱵᱚᱥᱩ ᱫᱚ ᱤᱝᱨᱮᱡᱽ ᱫᱤᱥᱚᱢ ᱨᱤᱱ ᱵᱟᱹᱭᱨᱤ ᱠᱚ ᱥᱟᱶ ᱜᱟᱛᱮ ᱠᱟᱛᱮ ᱵᱷᱟᱨᱚᱛ ᱫᱤᱥᱚᱢ ᱯᱷᱩᱨᱜᱟᱹᱞ ᱨᱮᱱᱟᱜ ᱮ ᱨᱤᱠᱟᱹ ᱠᱮᱫᱼᱟ᱾ ᱚᱱᱟ ᱛᱟᱭᱚᱢ ᱥᱩᱵᱷᱟᱥ ᱪᱚᱱᱫᱨᱚ ᱥᱤᱝᱜᱟᱯᱩᱨ ᱮ ᱪᱟᱞᱟᱣ ᱮᱱᱟ᱾ ᱚᱸᱰᱮ ᱨᱟᱥᱵᱤᱦᱟᱨᱤ ᱵᱚᱥᱩ ᱥᱟᱶ ᱧᱟᱯᱟᱢ ᱠᱟᱛᱮ ᱩᱱᱤᱭᱟᱜ ᱛᱤ ᱛᱮ ᱛᱮᱭᱟᱨ ᱨᱟᱠᱟᱵ ᱞᱮᱱ ᱤᱱᱰᱤᱭᱟᱱ ᱤᱱᱰᱤᱯᱮᱱᱰᱮᱱᱥ ᱞᱤᱜᱽ ᱥᱮ ᱟᱡᱟᱫ ᱦᱤᱱᱫ ᱯᱷᱚᱣᱡᱽ ᱟᱜ ᱟᱸᱜᱤᱵᱷᱟᱨ ᱮ ᱜᱚᱜ ᱟᱫᱮᱭᱟ᱾ ᱩᱱ ᱚᱠᱛᱚ ᱠᱷᱚᱱ ᱜᱮ ᱥᱩᱵᱷᱟᱥ ᱪᱚᱱᱫᱨᱚ ᱵᱚᱥᱩ ᱫᱚ ᱫᱤᱥᱚᱢ ᱛᱟᱞᱟᱨᱮ ᱱᱮᱛᱟᱡᱤ ᱧᱩᱛᱩᱢ ᱛᱮᱭ ᱩᱯᱨᱩᱢ ᱮᱱᱟ᱾ ᱱᱮᱛᱟᱡᱤ ᱥᱩᱵᱷᱟᱥ ᱪᱚᱱᱫᱨᱚ ᱵᱚᱥᱩ ᱫᱚ ᱫᱤᱥᱚᱢ ᱯᱷᱩᱨᱜᱟᱹᱞ ᱞᱟᱹᱜᱤᱫ ᱟᱡᱟᱫ ᱦᱤᱱᱫ ᱯᱷᱟᱹᱫ ᱟᱛᱮ ᱵᱷᱟᱨᱚᱛ ᱫᱤᱥᱚᱢ ᱡᱟᱨᱯᱟ ᱞᱟᱹᱜᱤᱫ ᱮ ᱥᱟᱯᱲᱟᱣ ᱮᱱᱟ᱾ ᱚᱱᱟ ᱡᱟᱨᱯᱟ ᱨᱮ ᱥᱩᱵᱷᱟᱥᱟᱜ ᱦᱩᱞᱜᱟᱹᱨᱤᱭᱟᱹ ᱦᱚᱦᱚ ᱫᱚ ᱛᱟᱦᱮᱸ ᱠᱟᱱᱟ, "ᱫᱤᱞᱞᱤ ᱪᱚᱞᱚ᱾" ᱚᱱᱟ ᱥᱟᱶᱛᱮ ᱞᱟᱹᱭ ᱠᱮᱫᱟᱭ, "ᱢᱟᱭᱟᱢ ᱤᱢᱟᱹᱧ ᱢᱮ, ᱯᱷᱩᱨᱜᱟᱹᱞᱤᱧ ᱮᱢᱟᱢᱟ᱾" 1944 ᱥᱟᱞ ᱨᱮᱱᱟᱜ ᱡᱟᱱᱩᱣᱟᱨᱤ ᱪᱟᱸᱫᱚ ᱨᱮᱭᱟᱜ 4 ᱛᱟᱹᱨᱤᱠᱷ ᱱᱮᱛᱟᱡᱤ ᱫᱚ ᱟᱡᱟᱫ ᱦᱤᱱᱫ ᱯᱷᱟᱹᱫ ᱟᱛᱮ ᱨᱮᱝᱜᱩᱱ ᱮ ᱥᱮᱴᱮᱨ ᱮᱱᱟ᱾ ᱚᱱᱟ ᱥᱮᱨᱢᱟ ᱨᱮᱱᱟᱜ ᱮᱯᱨᱤᱞ ᱪᱟᱸᱫᱚ ᱨᱮ ᱟᱡᱟᱫ ᱦᱤᱱᱫ ᱯᱷᱟᱹᱫ ᱱᱮᱛᱟᱡᱤᱭᱟᱜ ᱟᱹᱭᱩᱨ ᱛᱮ ᱠᱳᱦᱤᱢᱟ ᱫᱚᱠᱷᱚᱞ ᱠᱟᱛᱮ ᱢᱚᱱᱤᱯᱩᱨ ᱯᱚᱱᱚᱛ ᱨᱮᱱᱟᱜ ᱤᱢᱯᱷᱚᱞ ᱥᱮᱱ ᱠᱚ ᱞᱟᱦᱟᱭᱮᱱᱟ᱾ ᱢᱮᱱᱠᱷᱟᱱ ᱨᱮᱸᱜᱮᱡ ᱡᱟᱞᱟ, ᱥᱮᱨᱢᱟ ᱨᱮᱱᱟᱜ ᱫᱟᱜ ᱡᱟᱹᱲᱤ ᱟᱨ ᱦᱟᱹᱛᱭᱟᱹᱨ ᱠᱚᱨᱮᱱᱟᱜ ᱚᱵᱷᱟᱵ ᱛᱮ ᱟᱡᱟᱫ ᱦᱤᱱᱫ ᱯᱷᱟᱹᱫ ᱫᱚ ᱤᱝᱨᱮᱡᱽ ᱯᱷᱟᱹᱫ ᱴᱷᱮᱱ ᱠᱚ ᱯᱟᱹᱦᱩᱲ ᱦᱚᱪᱚᱭᱮᱱᱟ᱾ ᱟᱨ ᱦᱟᱱᱛᱮ ᱦᱚᱸ ᱤᱭᱩᱨᱳᱯ ᱨᱮᱱᱟᱜ ᱞᱟᱹᱲᱦᱟᱹᱭ ᱨᱮ ᱡᱟᱯᱟᱱ ᱫᱤᱥᱚᱢ ᱡᱚᱯᱲᱟᱣ ᱠᱟᱛᱮ ᱱᱮᱛᱟᱡᱤ ᱜᱚᱲᱚ ᱥᱚᱯᱚᱦᱚᱫ ᱵᱟᱝ ᱮ ᱧᱟᱢ ᱞᱮᱫ ᱛᱮ ᱵᱷᱟᱨᱚᱛ ᱫᱤᱥᱚᱢ ᱯᱷᱩᱨᱜᱟᱹᱞ ᱠᱩᱠᱢᱩ ᱵᱷᱟᱸᱜᱚᱲᱮᱱ ᱛᱟᱭᱟ᱾ ᱩᱱ ᱚᱠᱛᱚ ᱜᱮ ᱱᱮᱛᱟᱡᱤ ᱥᱩᱵᱷᱟᱥ ᱪᱚᱱᱫᱨᱚ ᱵᱚᱥᱩ ᱫᱚ ᱢᱟᱧᱪᱩᱨᱤᱭᱟ ᱫᱤᱥᱚᱢ ᱪᱟᱞᱟᱜ ᱚᱠᱛᱮ ᱢᱤᱫ ᱩᱰᱟᱹᱱ ᱜᱟᱹᱰᱤ ᱫᱩᱨᱜᱷᱚᱴᱚᱱᱟ ᱛᱮ ᱜᱚᱡ ᱮᱱᱟᱭ ᱢᱮᱱᱛᱮ ᱠᱷᱚᱵᱚᱨ ᱯᱟᱥᱱᱟᱣ ᱮᱱᱟ᱾ ᱱᱚᱣᱟ ᱫᱚ ᱥᱟᱹᱨᱤ ᱥᱮ ᱮᱲᱮ ᱱᱤᱛ ᱦᱚᱸ ᱵᱩᱴᱟᱹ ᱥᱟᱺᱦᱤᱡ ᱟᱹᱣᱨᱤ ᱵᱟᱲᱟᱭᱚᱜᱼᱟ᱾ ᱱᱮᱛᱟᱡᱤ ᱥᱩᱵᱷᱟᱥ ᱪᱚᱱᱫᱨᱚ ᱵᱚᱥᱩ ᱵᱟᱵᱚᱫ ᱛᱮ ᱢᱤᱫ ᱵᱟᱨ ᱠᱟᱛᱷᱟ ᱯᱮ ᱟᱸᱡᱚᱢ ᱠᱮᱫ ᱛᱟᱵᱚᱱᱟ᱾ ᱞᱟᱹᱭ ᱠᱮᱫᱟᱭ ᱪᱟᱸᱫᱩ ᱢᱟᱱᱰᱤ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱟᱹᱧ ᱠᱚᱞᱯᱚᱱᱟ ᱢᱩᱨᱢᱩ᱾ ᱛᱮᱦᱮᱧ ᱫᱚ 23 ᱢᱟᱹᱦᱤᱛ ᱱᱮᱛᱟᱡᱤ ᱥᱩᱵᱷᱟᱥ ᱪᱚᱱᱫᱨᱚ ᱵᱚᱥᱩᱣᱟᱜ ᱡᱟᱱᱟᱢ ᱢᱟᱦᱟ᱾ ᱜᱚᱴᱟ ᱫᱤᱥᱚᱢ ᱨᱮ ᱛᱮᱦᱮᱧ ᱱᱮᱛᱟᱡᱤ ᱥᱩᱵᱷᱟᱥ ᱪᱚᱱᱫᱨᱚ ᱵᱚᱥᱩᱣᱟᱜ 123 ᱥᱮᱨᱢᱟ ᱯᱩᱨᱟᱹᱣ ᱡᱟᱱᱟᱢ ᱢᱟᱦᱟ ᱟᱹᱰᱤ ᱢᱟᱱᱚᱛ ᱛᱟᱞᱟ ᱛᱮᱠᱚ ᱯᱟᱞᱟᱣ ᱠᱟᱱᱟ᱾ ᱱᱚᱣᱟ ᱞᱟᱥᱟᱲᱦᱮᱫ ᱛᱮ ᱟᱭᱢᱟ ᱞᱮᱠᱟᱱᱟᱜ ᱟᱠᱷᱲᱟ ᱦᱚᱸ ᱥᱟᱯᱲᱟᱣ ᱟᱠᱟᱱᱟ᱾ ᱫᱤᱥᱚᱢ ᱜᱚᱢᱠᱮ ᱨᱟᱢᱱᱟᱛᱷ ᱠᱳᱵᱤᱱᱫ, ᱥᱚᱦᱚᱫ ᱫᱤᱥᱚᱢ ᱜᱚᱢᱠᱮ ᱮᱢ ᱵᱷᱮᱝᱠᱟᱭᱟ ᱱᱟᱭᱰᱩ, ᱢᱟᱨᱟᱝ ᱢᱚᱱᱛᱨᱤ ᱱᱚᱨᱮᱱᱫᱨᱚ ᱢᱳᱫᱤ ᱛᱟᱠᱚ ᱱᱮᱛᱟᱡᱤᱭᱟᱜ ᱡᱟᱱᱟᱢ ᱢᱟᱦᱟ ᱨᱮ ᱢᱟᱱᱚᱛ ᱠᱚ ᱥᱚᱫᱚᱨ ᱟᱠᱟᱫᱼᱟ᱾ ᱢᱤᱫ ᱴᱩᱭᱤᱴ ᱵᱟᱨᱛᱮ ᱨᱮ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ ᱞᱟᱹᱭ ᱟᱠᱟᱫᱟᱭ, ᱥᱩᱵᱷᱟᱥ ᱪᱚᱱᱫᱨᱚ ᱵᱚᱥᱩᱣᱟᱜ ᱵᱤᱨᱚᱛᱛᱚ ᱟᱨ ᱫᱤᱥᱚᱢ ᱫᱩᱞᱟᱹᱲ ᱥᱮ ᱫᱮᱥᱚ ᱯᱨᱮᱢ ᱛᱮᱦᱮᱧ ᱦᱚᱸ ᱢᱟᱱᱣᱟ ᱠᱚᱭ ᱩᱫᱽᱜᱟᱹᱣ ᱥᱮ ᱩᱫᱽᱵᱩᱫᱽᱫᱷ ᱠᱚᱣᱟ᱾ ᱜᱚᱴᱟ ᱫᱤᱥᱚᱢ ᱥᱟᱶᱛᱮ ᱱᱚᱣᱟ ᱯᱚᱱᱚᱛ ᱨᱮᱦᱚᱸ ᱡᱚᱛᱷᱟᱛ ᱢᱟᱹᱱ ᱛᱟᱞᱟᱛᱮ ᱱᱮᱛᱟᱡᱤ ᱥᱩᱵᱷᱟᱥ ᱪᱚᱱᱫᱨᱚ ᱵᱚᱥᱩᱣᱟᱜ ᱡᱟᱱᱟᱢ ᱢᱟᱦᱟ ᱯᱟᱞᱟᱣᱚᱜ ᱠᱟᱱᱟ᱾ ᱫᱟᱨᱡᱤᱞᱤᱝ ᱨᱮᱭᱟᱜ ᱢᱟᱞᱮ ᱨᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱱᱮᱛᱟᱡᱤᱭᱟᱜ ᱯᱷᱳᱴᱳ ᱨᱮ ᱵᱟᱦᱟ ᱢᱟᱞᱟ ᱟᱨᱟᱣ ᱠᱟᱛᱮ ᱢᱟᱱᱚᱛ ᱮ ᱥᱚᱫᱚᱨ ᱟᱠᱟᱫᱼᱟ᱾ ᱠᱳᱞᱠᱟᱛᱟ ᱨᱮ ᱱᱮᱛᱟᱡᱤᱭᱟᱜ ᱵᱮᱱᱟᱣ ᱢᱩᱴᱷᱟᱹᱱ ᱨᱮ ᱯᱚᱱᱚᱛ ᱥᱚᱨᱠᱟᱨ ᱯᱟᱦᱴᱟ ᱠᱷᱚᱱ ᱢᱚᱱᱛᱨᱤ ᱢᱟᱱᱚᱛᱟᱱ ᱥᱩᱵᱨᱚᱛᱚ ᱢᱩᱠᱷᱳᱯᱟᱫᱷᱭᱟᱭ, ᱢᱮᱭᱚᱨ ᱢᱟᱱᱚᱛᱟᱱ ᱯᱷᱤᱨᱦᱟᱫ ᱦᱟᱠᱤᱢ, ᱯᱚᱱᱚᱛ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ ᱛᱟᱠᱚ ᱵᱟᱦᱟ ᱢᱟᱞᱟ ᱟᱨᱟᱣ ᱠᱟᱛᱮ ᱢᱟᱱᱚᱛ ᱠᱚ ᱥᱚᱫᱚᱨ ᱟᱠᱟᱫᱼᱟ᱾ ᱢᱚᱱᱛᱨᱤ ᱥᱩᱵᱨᱚᱛᱚ ᱢᱩᱠᱷᱳᱯᱟᱫᱷᱭᱟᱭ ᱥᱚᱫᱚᱨ ᱟᱠᱟᱫᱟ ᱡᱮ ᱱᱮᱛᱟᱡᱤ ᱥᱩᱵᱷᱟᱥ ᱪᱚᱱᱫᱨᱚ ᱵᱚᱥᱩ ᱱᱚᱣᱟ ᱫᱤᱥᱚᱢ ᱨᱤᱱ ᱫᱩᱨᱤᱵᱽ ᱥᱮ ᱥᱚᱢᱯᱚᱫ ᱠᱟᱱᱟᱭ, ᱤᱠᱷᱟᱹᱱ ᱵᱨᱤᱴᱤᱥ ᱥᱟᱥᱚᱱ ᱵᱤᱨᱩᱫᱽ ᱨᱮ ᱞᱟᱹᱲᱦᱟᱹᱭ ᱫᱚ ᱵᱟᱝ, ᱫᱤᱥᱚᱢ ᱯᱷᱩᱨᱜᱟᱹᱞ ᱛᱟᱭᱚᱢ ᱫᱤᱥᱚᱢ ᱛᱮᱭᱟᱨ ᱨᱮᱦᱚᱸ ᱩᱱᱤᱭᱟᱜ ᱵᱤᱥᱮᱥ ᱮᱱᱮᱢ ᱥᱮ ᱵᱷᱩᱢᱤᱠᱟ ᱛᱟᱦᱮᱸ ᱠᱟᱱᱟ᱾ ᱱᱚᱛᱮ ᱨᱟᱡᱽᱡᱚ ᱵᱤᱡᱮᱯᱤ ᱞᱤᱰᱟᱨ ᱪᱚᱱᱫᱨᱚ ᱠᱩᱢᱟᱨ ᱵᱚᱥᱩ ᱥᱟᱶᱛᱮ ᱜᱷᱟᱨᱚᱸᱡᱽ ᱨᱤᱱ ᱥᱚᱦᱮᱫ ᱠᱚ ᱱᱮᱛᱟᱡᱤᱭᱟᱜ ᱵᱮᱱᱟᱣ ᱢᱩᱴᱷᱟᱹᱱ ᱨᱮ ᱵᱟᱦᱟ ᱢᱟᱞᱟ ᱟᱨᱟᱣ ᱠᱟᱛᱮ ᱢᱟᱱᱚᱛ ᱠᱚ ᱥᱚᱫᱚᱨ ᱟᱠᱟᱫᱼᱟ᱾ ᱥᱚᱝᱥᱳᱫᱷᱤᱛᱚ ᱱᱟᱜᱚᱨᱤᱠᱚᱛᱛᱚ ᱟᱭᱤᱱ ᱱᱤᱭᱮ ᱠᱮᱱᱫᱨᱚ ᱵᱤᱨᱩᱫᱽ ᱨᱮ ᱛᱨᱤᱱᱚᱢᱩᱞ ᱠᱚᱝᱜᱨᱮᱥ ᱱᱮᱛᱨᱤ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱢᱮᱱ ᱟᱠᱟᱫᱼᱟᱭ ᱡᱮ ᱡᱟᱦᱟᱸᱭ ᱜᱮ ᱵᱤᱫᱮᱥᱤ ᱪᱷᱟᱹᱴᱭᱟᱹᱨ ᱛᱟᱭᱚᱢ ᱱᱟᱣᱟᱱ ᱟᱭᱤᱱ ᱨᱮ ᱩᱱᱤ ᱱᱟᱜᱚᱨᱤᱠᱚᱛᱛᱚ ᱞᱟᱹᱜᱤᱫ ᱛᱮ ᱟᱵᱮᱫᱚᱱ ᱨᱮᱱᱟᱜ ᱥᱩᱡᱳᱜᱽ ᱮᱢᱚᱜᱼᱟ ᱥᱮ ᱵᱟᱝ, ᱚᱱᱟ ᱠᱮᱱᱫᱨᱤᱭᱚ ᱥᱚᱨᱟᱥᱴᱨᱚ ᱢᱚᱱᱛᱨᱤ ᱚᱢᱤᱛ ᱥᱟᱦ ᱡᱟᱱᱟᱣ ᱦᱩᱭᱩᱜ ᱛᱟᱭᱟ᱾ ᱦᱚᱞᱟᱱᱚᱜ ᱫᱟᱨᱡᱤᱞᱤᱝ ᱨᱮ CAA ᱵᱤᱨᱳᱫᱷᱤ ᱢᱤᱪᱷᱤᱞ ᱨᱮ ᱩᱱᱤ ᱱᱮᱛᱨᱤᱛᱵ ᱮ ᱮᱢ ᱟᱠᱟᱫᱼᱟ᱾ ᱵᱩᱨᱩ ᱴᱚᱴᱷᱟ ᱨᱮ ᱱᱚᱣᱟ ᱤᱥᱩ ᱛᱮ ᱟᱡᱟᱜ ᱱᱚᱣᱟ ᱜᱮ ᱯᱩᱭᱞᱩ ᱢᱤᱪᱷᱤᱞ᱾ ᱢᱤᱪᱷᱤᱞ ᱢᱩᱪᱟᱹᱫ ᱠᱟᱛᱮ ᱢᱤᱫᱴᱟᱝ ᱥᱚᱵᱷᱟ ᱨᱮ ᱢᱟᱱᱚᱛᱤᱭᱟᱹ ᱵᱮᱱᱟᱨᱡᱤ ᱢᱮᱱ ᱟᱠᱟᱫᱟᱭ ᱡᱮ ᱵᱤᱡᱮᱯᱤ ᱠᱷᱮᱢᱚᱛᱟᱱᱟᱜ ᱵᱟᱝ ᱠᱟᱱ ᱚᱱᱠᱟᱱ ᱯᱚᱱᱚᱛ ᱠᱚᱨᱮ ᱠᱮᱱᱫᱨᱚ ᱱᱚᱣᱟ ᱟᱭᱤᱱ ᱪᱟᱹᱞᱩᱭ ᱨᱮᱱᱟᱜ ᱮ ᱨᱤᱠᱟᱹᱭᱮᱫ ᱠᱟᱱᱟ᱾ ᱚᱥᱚᱢ ᱨᱮᱭᱟᱜ ᱜᱩᱣᱟᱦᱟᱴᱤ ᱨᱮ ᱤᱨᱟᱹᱞ ᱜᱚᱴᱟᱝ ᱡᱚᱝᱜᱤ ᱜᱩᱴ ᱨᱮᱱ 644 ᱡᱚᱱᱟ ᱥᱟᱱᱛᱨᱟᱥᱵᱟᱫᱤ ᱠᱚ ᱛᱮᱦᱮᱧ ᱢᱩᱠᱷᱤᱭᱟᱹ ᱢᱚᱱᱛᱨᱤ ᱢᱟᱱᱚᱛᱟᱱ ᱥᱚᱨᱵᱟᱱᱚᱱᱫᱚ ᱥᱳᱱᱳᱣᱟᱞ ᱥᱟᱢᱟᱝ ᱨᱮ ᱦᱟᱹᱛᱭᱟᱹᱨ ᱫᱚᱦᱚ ᱠᱟᱛᱮ ᱠᱚ ᱥᱚᱯᱨᱚᱫ ᱮᱱᱟ᱾ ᱱᱚᱣᱟ ᱡᱚᱝᱜᱤ ᱠᱚ ᱢᱩᱫᱽᱨᱮ 50 ᱡᱚᱱᱟ ᱫᱚ ᱩᱞᱯᱷᱟ ᱜᱩᱴ, ᱤᱨᱟᱹᱞ ᱡᱚᱱᱟ ᱫᱚ ᱵᱚᱲᱚ ᱡᱚᱝᱜᱤ ᱟᱨ 178 ᱡᱚᱱᱟ ᱫᱚ ᱟᱹᱫᱤᱵᱟᱹᱥᱤ ᱰᱨᱟᱜᱚᱱ ᱯᱷᱟᱭᱴᱟᱨ ᱜᱩᱴ᱾ ᱥᱟᱱᱛᱨᱟᱥᱤᱭᱟᱹ ᱠᱚ 177 ᱜᱚᱴᱟᱝ ᱦᱟᱹᱛᱭᱟᱹᱨ, ᱟᱹᱰᱤ ᱟᱢᱫᱟ ᱜᱩᱞᱤ ᱵᱟᱹᱨᱩᱫ, ᱚᱴᱮᱡ ᱟᱱᱟᱜ ᱯᱚᱫᱟᱨᱛᱷᱚ ᱠᱚ ᱡᱚᱢᱟ ᱟᱠᱟᱫᱼᱟ᱾ ᱱᱟᱜᱚᱨᱤᱠᱚᱛᱛᱚ ᱥᱚᱝᱥᱳᱫᱷᱚᱱᱤ ᱟᱭᱤᱱ ᱜᱚᱴᱟ ᱫᱤᱥᱚᱢ ᱨᱮ ᱪᱟᱹᱞᱩ ᱵᱤᱥᱚᱭ ᱛᱮ ᱥᱩᱯᱨᱤᱢ ᱠᱳᱨᱴ ᱟᱜ ᱡᱟᱦᱟᱱ ᱛᱷᱟᱠᱫᱟᱢᱟ ᱵᱟᱝ ᱮᱢ ᱟᱠᱟᱱ ᱨᱮᱦᱚᱸ, ᱱᱚᱣᱟ ᱟᱭᱤᱱ ᱵᱤᱨᱩᱫᱽ ᱨᱮ ᱞᱟᱲᱟᱣᱱᱟ ᱚᱠᱟ ᱞᱮᱠᱟ ᱵᱷᱟᱵᱽ ᱛᱮᱦᱚᱸ ᱵᱟᱝ ᱛᱷᱟᱠᱫᱟᱢᱟ ᱛᱟᱦᱮᱱᱟ ᱢᱮᱱᱛᱮ ᱥᱤᱯᱤᱟᱭᱮᱢ ᱞᱤᱰᱟᱨ ᱢᱟᱱᱚᱛᱟᱱ ᱢᱚᱦᱚᱢᱢᱚᱫᱽ ᱥᱮᱞᱤᱢ ᱮ ᱥᱚᱫᱚᱨ ᱟᱠᱟᱫᱟ᱾ ᱫᱚᱞᱟᱜ ᱥᱚᱫᱚᱨ ᱫᱚᱯᱛᱚᱨ ᱨᱮ ᱦᱚᱞᱟᱱᱚᱜ ᱠᱷᱚᱵᱚᱨᱤᱭᱟᱹ ᱠᱚᱣᱟᱜ ᱡᱚᱢᱮᱞᱟᱭ ᱨᱮ ᱩᱱᱤ ᱱᱚᱣᱟᱭ ᱥᱚᱫᱚᱨ ᱟᱠᱟᱫᱟ᱾ ᱱᱮᱯᱟᱞ ᱨᱮᱠᱚ ᱜᱚᱡ ᱟᱠᱟᱱ ᱤᱨᱟᱹᱞ ᱡᱚᱱᱟ ᱵᱷᱟᱨᱚᱛᱤᱭᱚ ᱥᱟᱸᱜᱷᱟᱨᱤᱭᱟᱹ ᱠᱚᱣᱟᱜ ᱜᱚᱡ ᱦᱚᱲᱢᱚ ᱛᱮᱦᱮᱧ ᱫᱤᱥᱚᱢ ᱛᱮ ᱟᱹᱜᱩᱜ ᱠᱟᱱᱟ᱾ ᱱᱮᱯᱟᱞ ᱨᱮ ᱦᱮᱱᱟᱜ ᱟᱠᱟᱫ ᱵᱷᱟᱨᱚᱛᱤᱭᱚ ᱫᱩᱛᱟᱵᱟᱥ ᱟᱜ ᱠᱷᱚᱵᱚᱨ ᱨᱮ ᱵᱟᱰᱟᱭ ᱟᱠᱟᱱᱟ ᱡᱮ ᱜᱚᱡ ᱢᱟᱹᱲᱤ ᱠᱚ ᱫᱤᱥᱚᱢ ᱛᱮ ᱟᱹᱜᱩᱭ ᱨᱮᱱᱟᱜ ᱥᱟᱱᱟᱢ ᱯᱨᱚᱠᱨᱤᱭᱟ ᱥᱩᱥᱟᱹᱨ ᱟᱠᱟᱱᱟ᱾ ᱠᱟᱴᱷᱢᱟᱱᱰᱩ ᱠᱷᱚᱱ ᱯᱳᱭᱞᱳ ᱛᱮ ᱟᱹᱜᱩᱜᱼᱟ ᱱᱟᱣᱟ ᱫᱤᱞᱞᱤ ᱛᱮ, ᱤᱱᱟᱹ ᱛᱟᱭᱚᱢ ᱢᱚᱬᱮ ᱡᱚᱱᱟ ᱦᱟᱜ ᱫᱚ ᱛᱤᱨᱩᱵᱷᱚᱱᱚᱱᱛᱯᱩᱨᱚᱢ ᱟᱨ ᱯᱮ ᱦᱚᱲᱟᱜ ᱫᱚ ᱠᱳᱡᱤᱡᱷᱳᱲ ᱛᱮ ᱤᱫᱤᱜᱼᱟ᱾ ᱠᱮᱨᱟᱞᱟ ᱨᱤᱱ 15 ᱡᱚᱱᱟ ᱥᱟᱸᱜᱷᱟᱨᱤᱭᱟᱹ ᱫᱚᱞ ᱫᱚᱢᱚᱱ ᱨᱮ ᱢᱤᱫᱴᱟᱝ ᱨᱤᱥᱚᱨᱴ ᱨᱮ ᱯᱟᱨᱚᱢᱮᱱ ᱚᱛᱮ ᱢᱟᱦᱟ ᱧᱤᱫᱟᱹ ᱠᱚ ᱛᱟᱦᱮᱸ ᱠᱟᱱᱟ᱾ ᱚᱸᱰᱮ ᱜᱮ ᱥᱟᱦᱮᱫ ᱵᱚᱱᱫᱚ ᱠᱟᱛᱮ ᱠᱚ ᱜᱚᱡ ᱟᱠᱟᱱᱟ᱾ ᱱᱮᱯᱟᱞ ᱨᱤᱱ ᱵᱤᱫᱮᱥᱤ ᱢᱚᱱᱛᱨᱤ ᱱᱚᱣᱟ ᱜᱷᱚᱴᱚᱱ ᱨᱮ ᱜᱟᱹᱦᱤᱨ ᱫᱩᱠ ᱮ ᱥᱚᱫᱚᱨ ᱟᱠᱟᱫᱟ᱾ ᱱᱮᱯᱟᱞ ᱨᱮᱭᱟᱜ ᱥᱟᱸᱜᱷᱟᱨᱚᱢ ᱫᱚᱯᱛᱚᱨ ᱢᱚᱬᱮ ᱡᱚᱱᱟ ᱦᱟᱜ ᱢᱤᱫᱴᱟᱝ ᱠᱚᱢᱤᱴᱤᱭ ᱵᱮᱨᱮᱫ ᱟᱠᱟᱫᱟ᱾ ᱱᱚᱣᱟ ᱠᱚᱢᱤᱴᱤ ᱜᱮ ᱱᱚᱣᱟ ᱜᱷᱚᱴᱚᱱ ᱨᱮᱱᱟᱜ ᱮ ᱛᱚᱫᱚᱱᱛᱚᱭᱟ᱾ ᱤᱥᱴ ᱵᱮᱝᱜᱚᱞ ᱨᱮᱱ ᱱᱟᱣᱟᱱ ᱠᱳᱪ ᱮ ᱦᱩᱭᱩᱜ ᱠᱟᱱᱟ ᱢᱮᱨᱤᱭᱳ ᱨᱤᱵᱷᱮᱨᱟ᱾ ᱢᱳᱦᱚᱱ ᱵᱟᱜᱟᱱ ᱴᱷᱮᱱ ᱰᱟᱨᱵᱤ ᱨᱮ ᱦᱟᱨᱟᱣ ᱛᱟᱭᱚᱢ ᱤᱥᱴ ᱵᱮᱝᱜᱚᱞ ᱠᱳᱪ ᱮ ᱤᱥᱛᱚᱯᱷᱟ ᱟᱠᱟᱫᱟ᱾ ᱫᱟᱨᱟᱠᱟᱱ ᱧᱩᱦᱩᱢ ᱢᱟᱦᱟ ᱤᱥᱴ ᱵᱮᱝᱜᱚᱞ ᱫᱚ ᱟᱭ ᱞᱤᱜᱽ ᱨᱮᱱᱟᱜ ᱛᱟᱭᱚᱢ ᱫᱟᱨᱟᱢ ᱢᱮᱪ ᱨᱮ ᱪᱮᱱᱱᱟᱭ ᱥᱤᱴᱤ FC ᱥᱟᱶ ᱮ ᱧᱟᱯᱟᱢᱟ᱾ ᱤᱢᱯᱷᱚᱞ ᱨᱮ ᱟᱭ ᱞᱤᱜᱽ ᱨᱮ ᱛᱮᱦᱮᱧ ᱢᱳᱦᱚᱱ ᱵᱟᱜᱟᱱ ᱫᱚ 3-0 ᱜᱳᱞ ᱛᱮ ᱱᱮᱨᱳᱠᱟ FC ᱦᱟᱨᱟᱣ ᱟᱠᱟᱫᱮ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱳᱭᱛᱨᱤ ᱪᱮᱱᱮᱞ ᱨᱮ ᱵᱟᱹᱥᱭᱟᱹᱢ 11ᱴᱟ 45 ᱠᱷᱚᱱ 12 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱯᱩᱨᱩᱫᱷᱩᱞ ᱠᱚᱣᱟᱜ ᱫᱤᱥ ᱦᱩᱫᱤᱥ ᱜᱮ ᱱᱟᱦᱟᱜ ᱯᱤᱲᱦᱤ ᱠᱚ ᱞᱟᱹᱜᱤᱫ ᱦᱚᱨ ᱫᱤᱥᱟᱹ᱾ ᱱᱚᱣᱟ ᱵᱟᱵᱚᱛ ᱛᱮ ᱠᱚᱞᱮᱱᱫᱨᱚᱱᱟᱛᱷ ᱢᱟᱱᱰᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱥᱩᱛᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱤᱛ ᱫᱚ ᱟᱸᱡᱚᱢ ᱛᱟᱵᱚᱱ ᱯᱮ ᱥᱟᱶᱦᱮᱫ ᱟᱠᱷᱲᱟ ᱠᱤᱸᱫᱤᱨᱤ᱾ ᱥᱟᱶᱦᱮᱫ ᱟᱠᱷᱲᱟ ᱠᱤᱸᱫᱤᱨᱤ ᱨᱮ ᱮᱛᱚᱦᱚᱵ ᱨᱮᱫᱚ ᱟᱸᱡᱚᱢ ᱛᱟᱵᱚᱱ ᱯᱮ ᱠᱟᱹᱦᱱᱤ ᱢᱤᱨᱩ᱾ ᱠᱟᱹᱦᱱᱤ ᱫᱚᱭ ᱞᱟᱹᱭ ᱮᱫᱟ ᱵᱟᱫᱚᱞ ᱦᱮᱢᱵᱽᱨᱚᱢ᱾ ᱨᱚᱵᱤᱞᱟᱞ ᱵᱟᱹᱵᱩ ᱫᱚ ᱠᱩᱸᱫᱽᱨᱤᱥᱳᱞ ᱟᱹᱫᱤᱵᱟᱹᱥᱤ ᱦᱟᱭ ᱥᱠᱩᱞ ᱨᱮᱱ ᱤᱝᱨᱟᱡᱤ ᱥᱟᱛᱟᱢ ᱨᱮᱱ ᱟᱹᱰᱤ ᱧᱩᱛᱩᱢᱟᱱ ᱟᱨ ᱢᱟᱹᱱᱟᱱ ᱢᱟᱦᱟᱥᱚᱭ ᱠᱟᱱᱟᱭ᱾ ᱱᱚᱣᱟ ᱥᱠᱩᱞ ᱨᱮ ᱟᱡ ᱮᱥᱠᱟᱨ ᱜᱮ ᱥᱟᱱᱛᱟᱲ ᱢᱟᱦᱟᱥᱚᱭ ᱫᱚ᱾ ᱥᱠᱩᱞ ᱚᱲᱟᱜ ᱨᱮ ᱵᱚᱞᱚᱭᱮᱱ ᱥᱟᱶ ᱥᱟᱶᱛᱮ ᱥᱟᱱᱟᱢ ᱯᱟᱹᱴᱷᱩᱣᱟᱹ ᱜᱤᱫᱽᱨᱟᱹ ᱜᱮᱠᱚ ᱛᱷᱤᱨ ᱛᱷᱟᱨ ᱮᱱᱟ᱾ ᱨᱚᱵᱤᱞᱟᱞ ᱵᱟᱹᱵᱩ ᱠᱩᱲᱤ ᱜᱤᱫᱽᱨᱟᱹ ᱯᱟᱦᱴᱟ ᱥᱮᱫ ᱵᱷᱟᱜᱮ ᱴᱷᱤᱠᱮ ᱠᱚᱭᱚᱜ ᱵᱟᱲᱟ ᱠᱮᱫᱟ᱾ ᱡᱟᱦᱟᱸᱭᱮ ᱯᱟᱸᱡᱟᱭᱮ ᱠᱟᱱᱟ, ᱩᱱᱤ ᱫᱚ ᱵᱟᱝ ᱮ ᱧᱮᱞ ᱧᱟᱢ ᱞᱮᱫᱮ ᱠᱷᱟᱱ ᱯᱟᱨᱵᱚᱛᱤᱭ ᱠᱩᱞᱤ ᱠᱮᱫᱮᱭᱟ, "ᱯᱟᱨᱵᱚᱛᱤ, ᱟᱢ ᱫᱤᱫᱤ ᱢᱤᱨᱩ ᱫᱚ ᱥᱠᱩᱞ ᱪᱮᱫᱟᱜ ᱵᱟᱝ ᱮ ᱦᱤᱡᱩᱜ ᱠᱟᱱᱟ?" ᱯᱟᱨᱵᱚᱛᱤ ᱛᱤᱸᱜᱩᱭᱮᱱ ᱛᱮ ᱵᱚᱦᱚᱜ ᱛᱤᱨᱩᱵ ᱠᱟᱛᱮ ᱛᱤᱸᱜᱩ ᱛᱷᱤᱨ ᱮᱱᱟ, ᱵᱟᱝ ᱮ ᱨᱚᱲ ᱞᱮᱫᱟ᱾ ᱨᱚᱵᱤᱞᱟᱞ ᱵᱟᱹᱵᱩᱭ ᱢᱮᱱᱟ, "ᱪᱮᱫᱟᱜ ᱚᱱᱠᱟᱢ ᱛᱤᱸᱜᱩ ᱛᱷᱤᱨ ᱮᱱᱟ? ᱵᱟᱝ ᱮᱢ ᱨᱚᱲᱮᱫ ᱫᱚ?" ᱯᱟᱨᱵᱚᱛᱤ ᱵᱚᱛᱚᱨ ᱵᱚᱛᱚᱨᱮ ᱨᱚᱲᱟ, "ᱥᱮᱨ, ᱩᱱᱤ ᱫᱚ ᱟᱫᱚ ᱥᱠᱩᱞ ᱵᱟᱝ ᱮ ᱦᱤᱡᱩᱜᱼᱟ᱾" ᱨᱚᱵᱤᱞᱟᱞ ᱵᱟᱹᱵᱩ ᱦᱟᱦᱟᱲᱟᱜ ᱟᱲᱟᱝ ᱛᱮᱭ ᱢᱮᱱᱟ, "ᱪᱮᱫ? ᱟᱫᱚ ᱥᱠᱩᱞ ᱵᱟᱝ ᱮ ᱦᱤᱡᱩᱜᱼᱟ? ᱪᱮᱫ ᱪᱤᱠᱟᱹ ᱟᱠᱟᱱᱟ?" ᱯᱟᱨᱵᱚᱛᱤ, "ᱥᱮᱨ, ᱩᱱᱤ ᱫᱚ ᱟᱫᱚ ᱮᱠᱟᱞ ᱵᱟᱝ ᱮ ᱯᱟᱲᱦᱟᱜᱼᱟ᱾" ᱨᱚᱵᱤᱞᱟᱞ ᱵᱟᱹᱵᱩ ᱵᱮᱡᱟᱭ ᱦᱟᱦᱟᱲᱟᱜ ᱮᱱᱟᱭ, ᱢᱮᱱᱟᱭ, "ᱢᱤᱨᱩ ᱞᱮᱠᱟᱱ ᱵᱩᱫᱽᱫᱷᱤᱢᱟᱱ ᱠᱩᱲᱤ ᱜᱤᱫᱽᱨᱟᱹ ᱟᱫᱚ ᱵᱟᱝ ᱮ ᱯᱟᱲᱦᱟᱜᱼᱟ?" ᱯᱟᱨᱵᱚᱛᱤ, ᱯᱟᱥᱱᱟᱣ ᱥᱟᱺᱦᱤᱡ ᱞᱟᱹᱭ ᱢᱮ, ᱪᱮᱫ ᱫᱚ ᱪᱤᱠᱟᱹ ᱟᱠᱟᱱᱟ? ᱯᱟᱲᱦᱟᱜ ᱫᱚ ᱵᱟᱹᱜᱤ ᱦᱩᱭᱩᱜ ᱠᱟᱱ ᱛᱟᱭᱟ ᱪᱮᱫᱟᱜ? ᱡᱷᱚᱛᱚ ᱯᱟᱹᱴᱷᱩᱣᱟᱹ ᱜᱤᱫᱽᱨᱟᱹ ᱜᱮ ᱦᱟᱦᱟᱲᱟᱜ ᱠᱟᱛᱮ ᱠᱚᱭᱚᱜ ᱟᱠᱟᱫᱟ ᱠᱚ ᱯᱟᱨᱵᱚᱛᱤ ᱥᱮᱫ᱾ ᱯᱟᱨᱵᱚᱛᱤ ᱜᱚᱴᱟ ᱫᱷᱟᱨᱮ ᱢᱤᱫ ᱫᱷᱟᱣ ᱠᱚᱭᱚᱜ ᱟᱹᱪᱩᱨ ᱠᱟᱛᱮᱭ ᱢᱮᱱᱟ, "ᱢᱚᱦᱟᱥᱚᱭ, ᱫᱤᱫᱤ ᱫᱚ ᱟᱹᱰᱤ ᱢᱟᱨᱟᱝ ᱟᱡᱟᱨ ᱧᱟᱢ ᱟᱠᱟᱫᱮᱭᱟ᱾" ᱨᱚᱵᱤᱞᱟᱞ ᱵᱟᱹᱵᱩ, "ᱟᱹᱰᱤ ᱢᱟᱨᱟᱝ ᱟᱡᱟᱨ? ᱞᱟᱹᱭ ᱫᱟᱲᱮ ᱠᱮᱭᱟᱢ ᱚᱱᱟ ᱟᱡᱟᱨ ᱨᱮᱭᱟᱜ ᱧᱩᱛᱩᱢ?" ᱯᱟᱨᱵᱚᱛᱤ, "ᱥᱮᱨ, ᱤᱧ ᱟᱭᱳᱭ ᱢᱮᱱᱮᱫ ᱠᱟᱱᱟ, ᱚᱱᱟ ᱫᱚ ᱢᱟᱨᱟᱝ ᱟᱡᱟᱨ, ᱢᱮᱱᱮᱠ ᱢᱩᱰᱨᱩᱡ ᱨᱳᱜᱽ, ᱡᱟᱦᱟᱸ ᱫᱚ ᱵᱮᱥᱚᱜ ᱨᱳᱜᱽ ᱫᱚ ᱵᱟᱝ ᱠᱟᱱᱟ᱾" ᱨᱚᱵᱤᱞᱟᱞ ᱵᱟᱹᱵᱩ ᱱᱤᱛ ᱮᱱᱟᱭ ᱵᱩᱡᱷᱟᱹᱣ ᱠᱮᱫᱟ ᱪᱮᱫ ᱪᱤᱠᱟᱹ ᱟᱠᱟᱱᱟ ᱢᱮᱱᱛᱮ᱾ ᱢᱮᱱᱟᱭ, "ᱯᱟᱨᱵᱚᱛᱤ, ᱪᱷᱩᱴᱤ ᱦᱩᱭ ᱞᱮᱱᱠᱷᱟᱱ ᱟᱢ ᱥᱟᱶ ᱟᱯᱮ ᱚᱲᱟᱜ ᱤᱧ ᱥᱮᱱᱚᱜᱼᱟ᱾" ᱥᱩᱱᱟᱹ ᱫᱚ ᱢᱤᱨᱩ ᱟᱨ ᱯᱟᱨᱵᱚᱛᱤ ᱛᱟᱹᱠᱤᱱ ᱨᱮᱱ ᱟᱯᱟᱛ ᱠᱟᱱᱟᱭ᱾ ᱫᱚᱢᱮ ᱫᱚ ᱵᱟᱝ ᱮ ᱠᱤᱥᱟᱹᱬ ᱨᱮᱦᱚᱸ ᱮᱠᱟᱞ ᱨᱮᱸᱜᱮᱡ ᱦᱚᱲ ᱫᱚᱭ ᱵᱟᱝ ᱠᱟᱱᱟ᱾ ᱟᱯᱱᱟᱨᱟᱜ ᱧᱩᱛᱩᱢ ᱚᱞ ᱞᱮᱠᱟ ᱚᱞᱚᱜ ᱦᱚᱸᱭ ᱵᱟᱰᱟᱭᱟ᱾ ᱢᱟᱞᱟ ᱢᱮᱱᱮᱠ ᱢᱤᱨᱩ ᱮᱸᱜᱟᱛ ᱫᱚ ᱵᱩᱲᱠᱤ ᱵᱟᱹᱦᱩ ᱛᱟᱭ᱾ ᱢᱤᱨᱩᱣᱟᱜ ᱵᱚᱭᱮᱥ ᱡᱚᱠᱷᱚᱱ 6 ᱪᱟᱸᱫᱚ, ᱚᱱᱟ ᱚᱠᱛᱚ ᱢᱟᱞᱟ ᱟᱪᱠᱟ ᱜᱮ ᱵᱟᱥ ᱜᱟᱹᱰᱤ ᱛᱮᱭ ᱛᱮᱱ ᱜᱚᱡ ᱮᱱᱟ᱾ ᱢᱤᱨᱩ ᱧᱮᱞ ᱨᱮᱱ ᱚᱠᱚᱭ ᱦᱚᱸ ᱵᱟᱠᱚ ᱛᱟᱦᱮᱸ ᱠᱟᱱᱛᱮ ᱥᱩᱱᱟᱹ ᱫᱚ ᱮᱨᱮᱞ ᱛᱮᱫ ᱠᱩᱲᱤ ᱦᱤᱨᱟᱹ ᱜᱮᱭ ᱪᱷᱩᱴᱠᱤ ᱠᱮᱫᱮᱭᱟ᱾ ᱟᱨ ᱱᱩᱭ ᱦᱤᱨᱟᱹ ᱜᱮ ᱯᱟᱨᱵᱚᱛᱤ ᱮᱸᱜᱟᱛ ᱠᱟᱱᱟᱭ᱾ ᱛᱚᱵᱮ ᱥᱩᱱᱟᱹ ᱡᱮ ᱞᱮᱠᱟᱭ ᱵᱷᱟᱵᱽᱱᱟ ᱞᱮᱫᱟ, ᱚᱱᱠᱟ ᱫᱚ ᱵᱟᱝ ᱦᱩᱭ ᱟᱠᱟᱱᱟ᱾ ᱚᱱᱟᱛᱮ ᱢᱤᱨᱩᱣᱟᱜ ᱜᱤᱫᱽᱨᱟᱹ ᱩᱢᱮᱨ ᱫᱚ ᱟᱹᱰᱤ ᱵᱟᱹᱲᱤᱡ ᱚᱵᱚᱥᱛᱟ ᱛᱟᱞᱟᱛᱮ ᱯᱟᱨᱚᱢ ᱦᱮᱡ ᱟᱠᱟᱱᱟ᱾ ᱥᱩᱱᱟᱹ ᱵᱟᱱᱟ ᱦᱚᱲ ᱜᱮ ᱚᱞᱚᱜ ᱞᱟᱹᱜᱤᱫ ᱟᱛᱳ ᱨᱮᱱᱟᱜ ᱥᱠᱩᱞ ᱨᱮᱭ ᱵᱷᱚᱨᱛᱤ ᱞᱮᱫ ᱠᱤᱱᱟ᱾ ᱵᱟᱱᱟ ᱦᱚᱲ ᱜᱮ ᱚᱞᱚᱜ ᱯᱟᱲᱦᱟᱣ ᱨᱮᱫᱚ ᱫᱚᱢᱮ ᱠᱤᱱ ᱱᱟᱯᱟᱭᱟ, ᱛᱚᱵᱮ ᱢᱤᱨᱩ ᱫᱚ ᱟᱹᱰᱤ ᱛᱮᱫ ᱜᱮᱭ ᱛᱩᱠᱷᱟᱹᱲᱟ᱾ ᱨᱚᱵᱤᱞᱟᱞ ᱵᱟᱹᱵᱩ ᱯᱟᱨᱵᱚᱛᱤᱭᱟᱜ ᱛᱟᱭᱚᱢ ᱛᱟᱭᱚᱢ ᱛᱮᱭ ᱥᱮᱴᱮᱨ ᱮᱱᱟ ᱟᱠᱚᱣᱟᱜ ᱚᱲᱟᱜ ᱛᱮ᱾ ᱥᱩᱱᱟᱹ ᱟᱨ ᱦᱤᱨᱟᱹ ᱚᱲᱟᱜ ᱯᱤᱸᱰᱟᱹ ᱨᱮ ᱫᱩᱲᱩᱵ ᱠᱟᱛᱮ ᱠᱤᱱ ᱨᱚᱯᱚᱲ ᱠᱟᱱ ᱛᱟᱦᱮᱸᱫ᱾ ᱨᱚᱵᱤᱞᱟᱞ ᱵᱟᱹᱵᱩ ᱟᱨ ᱯᱟᱨᱵᱚᱛᱤ ᱛᱟᱹᱠᱤᱱ ᱠᱤᱱ ᱦᱤᱡᱩᱜ ᱠᱟᱱᱟ ᱧᱮᱞ ᱠᱟᱛᱮ ᱞᱚᱜᱚᱱᱮ ᱵᱮᱨᱮᱫ ᱮᱱᱛᱮ ᱯᱟᱹᱴᱭᱟᱹᱭ ᱟᱴᱮᱫ ᱠᱮᱫᱟ᱾ ᱨᱚᱵᱤᱞᱟᱞ ᱵᱟᱹᱵᱩ ᱚᱱᱟ ᱯᱟᱹᱴᱭᱟᱹ ᱨᱮᱭ ᱫᱩᱲᱩᱵ ᱮᱱᱟ᱾ ᱞᱚᱴᱟ ᱫᱟᱜ ᱟᱹᱜᱩ ᱠᱟᱛᱮ ᱦᱤᱨᱟᱹᱭ ᱜᱚᱰ ᱡᱚᱦᱟᱨ ᱠᱮᱫᱟ᱾ ᱨᱚᱵᱤᱞᱟᱞ ᱵᱟᱹᱵᱩ ᱛᱤ ᱡᱟᱸᱜᱟᱭ ᱟᱹᱨᱩᱵ ᱮᱱᱛᱮ ᱟᱨᱦᱚᱸᱭ ᱫᱩᱲᱩᱵ ᱮᱱᱟ᱾ ᱥᱩᱱᱟᱹᱭ ᱠᱩᱞᱤᱭᱮᱭᱟ, "ᱥᱩᱱᱟᱹ ᱵᱚᱭᱦᱟ, ᱢᱤᱨᱩ ᱫᱚᱭ ᱚᱠᱟᱭᱮᱱᱟ?" ᱥᱩᱱᱟᱹᱭ ᱢᱮᱱᱟ, "ᱚᱲᱟᱜ ᱨᱮᱭ ᱜᱤᱛᱤᱡ ᱟᱠᱟᱱᱟ᱾" ᱥᱩᱱᱟᱹ ᱦᱚᱦᱚ ᱠᱮᱫᱟᱭ, "ᱢᱟᱨᱟᱝ ᱵᱤᱴᱤ, ᱢᱟᱦᱟᱥᱚᱭᱮ ᱦᱮᱡ ᱟᱠᱟᱱᱟ, ᱚᱰᱚᱠ ᱦᱤᱡᱩᱜ ᱢᱮ ᱫᱮᱞᱟ᱾" ᱢᱤᱨᱩ ᱞᱟᱦᱟ ᱨᱮᱜᱮᱭ ᱵᱩᱡᱷᱟᱹᱣ ᱟᱠᱟᱫᱟ ᱡᱮ ᱢᱟᱦᱟᱥᱚᱭᱮ ᱦᱮᱡ ᱟᱠᱟᱱᱟ ᱢᱮᱱᱛᱮ᱾ ᱚᱰᱚᱠ ᱦᱮᱡ ᱠᱟᱛᱮᱭ ᱡᱚᱦᱟᱨ ᱠᱮᱫᱟ᱾ ᱨᱚᱵᱤᱞᱟᱞ ᱵᱟᱹᱵᱩ ᱵᱷᱟᱜᱮ ᱴᱷᱤᱠᱮ ᱠᱚᱭᱚᱜ ᱠᱮᱫᱟ ᱢᱤᱨᱩ ᱥᱮᱫ᱾ ᱵᱩᱡᱷᱟᱹᱣ ᱠᱮᱫᱟ ᱱᱤᱭᱟᱹ 4-5 ᱢᱟᱦᱟ ᱵᱷᱤᱛᱨᱤ ᱛᱮᱜᱮ ᱵᱷᱟᱵᱽᱱᱟ ᱵᱷᱟᱵᱽᱱᱟ ᱛᱮ ᱢᱤᱨᱩᱣᱟᱜ ᱪᱮᱫ ᱚᱵᱚᱥᱛᱷᱟ ᱦᱩᱭ ᱟᱠᱟᱱᱟ᱾ ᱟᱹᱰᱤ ᱫᱩᱞᱟᱹᱲ ᱥᱟᱞᱟᱜ ᱨᱚᱵᱤᱞᱟᱞ ᱵᱟᱹᱵᱩ ᱢᱤᱨᱩᱭ ᱢᱮᱛᱟᱭᱟ, "ᱫᱮᱞᱟ ᱵᱤᱴᱤ, ᱤᱧ ᱥᱩᱨ ᱨᱮ ᱦᱮᱡ ᱠᱟᱛᱮ ᱫᱩᱲᱩᱵ ᱢᱮ᱾ ᱟᱨ ᱯᱟᱨᱵᱚᱛᱤ, ᱟᱢ ᱦᱚᱸ ᱫᱮᱞᱟ ᱥᱩᱨ ᱨᱮ ᱫᱩᱲᱩᱵ ᱢᱮ᱾ ᱡᱤᱭᱚᱱ ᱨᱮᱭᱟᱜ ᱞᱟᱦᱟᱜ ᱰᱟᱦᱟᱨ ᱨᱮ ᱟᱹᱵᱤᱱ ᱵᱟᱱᱟ ᱦᱚᱲ ᱢᱤᱫ ᱥᱟᱶᱛᱮ ᱜᱟᱛᱮ ᱜᱟᱛᱮ ᱞᱟᱦᱟᱜ ᱦᱩᱭᱩᱜ ᱛᱟᱹᱵᱤᱱᱟ᱾ ᱡᱤᱭᱚᱱ ᱨᱮ ᱟᱭᱢᱟ ᱞᱮᱠᱟᱱᱟᱜ ᱡᱟᱸᱜᱮ ᱫᱟᱨᱟᱢ ᱦᱤᱡᱩᱜᱼᱟ, ᱚᱱᱟ ᱠᱚ ᱡᱷᱚᱛᱚ ᱴᱷᱮᱞᱟᱣ ᱥᱟᱦᱟ ᱠᱟᱛᱮ ᱞᱟᱦᱟ ᱤᱫᱤᱜ ᱦᱩᱭᱩᱜ ᱛᱟᱵᱮᱱᱟ᱾" ᱢᱤᱨᱩ ᱟᱨ ᱯᱟᱨᱵᱚᱛᱤ ᱥᱩᱨ ᱥᱩᱯᱩᱨ ᱠᱤᱱ ᱫᱩᱲᱩᱵ ᱮᱱᱟ᱾ ᱨᱚᱵᱤᱞᱟᱞ ᱵᱟᱹᱵᱩ ᱢᱤᱨᱩᱣᱟᱜ ᱵᱚᱦᱚᱜ ᱨᱮ ᱛᱤ ᱫᱚᱦᱚ ᱠᱟᱛᱮᱭ ᱢᱮᱱᱟ, "ᱵᱤᱴᱤ, ᱟᱢᱟᱜ ᱢᱚᱪᱟ ᱠᱷᱚᱱ ᱜᱮ ᱟᱢᱟᱜ ᱠᱟᱛᱷᱟᱧ ᱟᱸᱡᱚᱢᱟ᱾ ᱢᱟᱥᱮ ᱞᱟᱹᱭ ᱢᱮ, ᱪᱮᱫᱟᱜ ᱤᱥᱠᱩᱞ ᱫᱚ ᱵᱟᱢ ᱥᱮᱱᱚᱜ ᱠᱟᱱᱟ?" ᱢᱤᱨᱩ ᱵᱚᱛᱚᱨ ᱵᱚᱛᱚᱨᱮ ᱨᱚᱲᱟ, "ᱥᱮᱨ, ᱞᱮᱸᱜᱟ ᱴᱷᱤᱴᱲᱟᱹᱜ ᱪᱮᱛᱟᱱ ᱨᱮ ᱢᱤᱫᱴᱟᱝ ᱟᱨᱟᱜ ᱵᱟᱦᱟᱲ ᱢᱟᱨᱟᱝ ᱫᱟᱜᱽ ᱦᱩᱭ ᱟᱠᱟᱱᱟ᱾ ᱛᱩᱠᱩᱱ ᱜᱮ ᱟᱴᱠᱟᱨᱚᱜ ᱠᱟᱱᱟ᱾ ᱤᱛᱤᱡ ᱨᱮᱦᱚᱸ ᱦᱟᱹᱥᱩ ᱫᱚ ᱵᱟᱹᱱᱩᱜᱼᱟ᱾ ᱚᱱᱟ ᱠᱟᱛᱷᱟ 5-6 ᱢᱟᱦᱟ ᱞᱟᱦᱟ ᱵᱟᱵᱟᱧ ᱢᱮᱛᱟᱫᱮ ᱠᱷᱟᱱ ᱰᱟᱠᱛᱚᱨ ᱚᱲᱟᱜ ᱴᱷᱮᱱᱮ ᱤᱫᱤ ᱠᱤᱫᱤᱧᱟ᱾ ᱰᱟᱠᱛᱚᱨ ᱵᱟᱹᱵᱩ ᱧᱮᱞ ᱠᱟᱛᱮ ᱞᱟᱹᱭ ᱟᱠᱟᱫᱟ, ᱱᱚᱣᱟ ᱫᱚ ᱢᱟᱨᱟᱝ ᱟᱡᱟᱨ, ᱢᱮᱱᱮᱠ ᱢᱩᱰᱨᱩᱡ ᱨᱳᱜᱽ ᱠᱟᱱᱟ᱾ ᱚᱱᱟ ᱛᱮᱜᱮ᱾" ᱨᱚᱵᱤᱞᱟᱞ ᱵᱟᱹᱵᱩᱭ ᱢᱮᱱᱟ, "ᱚ, ᱚᱱᱟ ᱛᱮᱜᱮ ᱤᱥᱠᱩᱞ ᱫᱚ ᱵᱟᱢ ᱪᱟᱞᱟᱜ ᱠᱟᱱᱟ ᱵᱟᱝ? ᱟᱸᱡᱚᱢ ᱢᱮ ᱢᱤᱨᱩ, ᱱᱚᱣᱟ ᱫᱚ ᱵᱚᱛᱚᱨ ᱨᱮᱱᱟᱜ ᱫᱚ ᱪᱮᱫ ᱦᱚᱸ ᱵᱟᱝ ᱠᱟᱱᱟ᱾ ᱴᱷᱤᱠ ᱥᱟᱺᱦᱤᱡ ᱨᱟᱱ ᱡᱚᱢ ᱞᱮᱠᱷᱟᱱ ᱟᱹᱰᱤ ᱠᱚᱢ ᱥᱚᱢᱚᱭ ᱛᱮᱜᱮ ᱵᱮᱥᱚᱜᱼᱟ᱾ ᱟᱨ ᱱᱚᱣᱟ ᱫᱚ ᱡᱚᱴᱮᱫ ᱡᱚᱯᱚᱴᱮᱫ ᱛᱟᱞᱟᱛᱮ ᱪᱷᱩᱲᱭᱟᱹᱣ ᱨᱮᱭᱟᱜ ᱡᱟᱦᱟᱱ ᱵᱚᱛᱚᱨ ᱜᱮ ᱵᱟᱹᱱᱩᱜᱼᱟ᱾ ᱱᱚᱣᱟ ᱠᱷᱟᱹᱛᱤᱨ ᱤᱥᱠᱩᱞ ᱥᱮᱱᱚᱜ ᱫᱚ ᱟᱞᱚᱢ ᱵᱚᱱᱫᱚᱭᱟ᱾ ᱥᱩᱱᱟᱹ ᱵᱚᱠᱚᱧ, ᱱᱚᱣᱟ ᱨᱮᱭᱟᱜ ᱛᱤᱠᱤᱪᱪᱷᱟ ᱫᱚ ᱦᱩᱭ ᱦᱚᱪᱚᱣᱟᱱ, ᱢᱮᱱᱠᱷᱟᱱ ᱤᱥᱠᱩᱞ ᱫᱚ ᱜᱟᱯᱟ ᱠᱷᱚᱱ ᱜᱮᱭ ᱥᱮᱱᱚᱜᱼᱟ᱾" ᱥᱩᱱᱟᱹ ᱨᱚᱵᱤᱞᱟᱞ ᱵᱟᱹᱵᱩᱣᱟᱜ ᱠᱟᱛᱷᱟ ᱨᱮ ᱵᱚᱦᱚᱜ ᱰᱚᱵᱚᱜ ᱠᱟᱛᱮᱭ ᱥᱟᱭ ᱟᱫᱟᱭ᱾ ᱢᱮᱱᱠᱷᱟᱱ ᱟᱪᱠᱟ ᱜᱮ ᱦᱤᱨᱟᱹ ᱨᱚᱲᱮ ᱮᱦᱚᱵ ᱮᱱᱟ᱾ ᱢᱮᱱᱟᱭ, "ᱢᱟᱥᱴᱟᱨ ᱵᱟᱹᱵᱩ, ᱟᱹᱵᱤᱱ ᱵᱤᱱ ᱞᱟᱹᱭ ᱮᱫᱟ ᱱᱚᱣᱟ ᱢᱩᱰᱨᱩᱡ ᱨᱳᱜᱽ ᱫᱚ ᱵᱮᱥᱚᱜᱼᱟ, ᱢᱮᱱᱠᱷᱟᱱ ᱱᱤᱛ ᱦᱚᱸ ᱟᱭᱢᱟ ᱦᱚᱲ ᱞᱤᱧ ᱧᱮᱞᱮᱫ ᱠᱚᱣᱟ ᱚᱱᱟ ᱨᱳᱜᱽ ᱟᱛᱮ ᱠᱚ ᱟᱹᱪᱩᱨ ᱵᱟᱲᱟᱭ ᱠᱟᱱᱟ᱾ ᱵᱟᱝ, ᱵᱟᱝ, ᱢᱟᱥᱴᱟᱨ ᱵᱟᱹᱵᱩ, ᱱᱚᱣᱟ ᱫᱚ ᱵᱮᱥᱚᱜ ᱨᱳᱜᱽ ᱫᱚ ᱵᱟᱝ ᱠᱟᱱᱟ᱾ ᱢᱤᱨᱩ ᱫᱚ ᱠᱩᱞᱦᱤ ᱢᱩᱪᱟᱹᱫ ᱨᱮ ᱠᱩᱢᱵᱟᱹ ᱚᱲᱟᱜ ᱟᱭ ᱦᱩᱭᱩᱜᱼᱟ, ᱟᱨ ᱵᱟᱠᱷᱟᱱ ᱡᱟᱦᱟᱸ ᱨᱮ ᱱᱚᱣᱟ ᱨᱳᱜᱽ ᱨᱮᱱ ᱨᱩᱜᱤ ᱢᱮᱱᱟᱜ ᱠᱚᱣᱟ, ᱚᱸᱰᱮ ᱤᱫᱤ ᱦᱚᱴᱚ ᱠᱟᱭ ᱦᱩᱭᱩᱜᱼᱟ᱾ ᱚᱲᱟᱜ ᱨᱮᱫᱚ ᱫᱚᱦᱚ ᱵᱟᱝ ᱜᱟᱱᱚᱜᱼᱟ ᱮᱠᱟᱞ ᱜᱮ᱾" ᱨᱚᱵᱤᱞᱟᱞ ᱵᱟᱹᱵᱩᱭ ᱢᱮᱱᱟ, "ᱮᱜᱳ, ᱵᱚᱠᱚᱧ ᱵᱟᱹᱦᱩ, ᱟᱸᱡᱚᱢ ᱵᱤᱱ᱾ ᱱᱚᱣᱟ ᱫᱚ ᱱᱮᱛᱟᱨ ᱨᱟᱱ ᱞᱮᱠᱷᱟᱱ ᱜᱮ ᱵᱮᱥᱚᱜᱼᱟ, ᱵᱚᱛᱚᱨ ᱨᱮᱱᱟᱜ ᱫᱚ ᱪᱮᱫ ᱦᱚᱸ ᱵᱟᱹᱱᱩᱜ ᱟᱠᱟᱫᱟ᱾ ᱱᱚᱣᱟ ᱞᱟᱹᱜᱤᱫ ᱱᱮᱛᱟᱨ ᱫᱚ ᱡᱩᱫᱟᱹ ᱦᱟᱥᱯᱟᱛᱟᱞ ᱦᱚᱸ ᱛᱮᱭᱟᱨ ᱟᱠᱟᱱᱟ᱾" ᱦᱤᱨᱟᱹ ᱞᱚᱜᱚᱱᱮ ᱢᱮᱱᱟ, "ᱟᱹᱵᱤᱱᱟᱜ ᱠᱟᱛᱷᱟ ᱫᱚ ᱟᱹᱞᱤᱧ ᱞᱤᱧ ᱟᱸᱡᱚᱢ ᱟᱠᱟᱫᱟ᱾ ᱚᱲᱟᱜ ᱨᱮ ᱟᱹᱞᱤᱧ ᱨᱮᱱ ᱵᱤᱴᱤ ᱯᱟᱨᱵᱚᱛᱤ ᱢᱮᱱᱟᱜ ᱟᱠᱟᱫᱮᱭᱟ᱾ ᱩᱱᱤᱭᱟᱜ ᱵᱟᱹᱲᱤᱡ ᱦᱩᱭᱩᱜ ᱢᱟ, ᱚᱱᱟ ᱫᱚ ᱚᱦᱚᱞᱤᱧ ᱵᱷᱟᱵᱽᱱᱟ ᱠᱮᱭᱟ᱾ ᱢᱤᱨᱩ ᱫᱚ ᱠᱩᱞᱦᱤ ᱢᱩᱪᱟᱹᱫ ᱨᱮᱜᱮ ᱚᱲᱟᱜ ᱟᱭ ᱦᱩᱭᱩᱜᱼᱟ᱾" ᱨᱚᱵᱤᱞᱟᱞ ᱵᱟᱹᱵᱩ ᱦᱤᱨᱟᱹᱭ ᱵᱩᱡᱷᱟᱹᱣᱮ ᱨᱮᱭᱟᱜ ᱮ ᱨᱤᱠᱟᱹᱭᱟ᱾ "ᱮᱜᱳ, ᱟᱸᱡᱚᱢ ᱵᱤᱱ᱾" ᱢᱟᱦᱟᱥᱚᱭᱟᱜ ᱠᱟᱛᱷᱟ ᱢᱩᱪᱟᱹᱫ ᱞᱟᱦᱟ ᱨᱮᱜᱮ ᱦᱤᱨᱟᱹ ᱨᱟᱹᱜᱤ ᱧᱚᱜ ᱮ ᱢᱮᱱᱟ, "ᱟᱹᱵᱤᱱᱟᱜ ᱠᱟᱛᱷᱟ ᱞᱤᱧ ᱟᱸᱡᱚᱢ ᱟᱠᱟᱫᱟ, ᱟᱫᱚ ᱞᱟᱹᱭ ᱫᱚ ᱵᱟᱝ ᱦᱩᱭᱩᱜ ᱛᱟᱹᱵᱤᱱᱟ᱾ ᱢᱤᱨᱩ ᱫᱚ ᱱᱚᱣᱟ ᱚᱲᱟᱜ ᱨᱮᱜᱮ ᱫᱚᱦᱚ ᱵᱟᱝ ᱜᱟᱱᱚᱜᱼᱟ᱾" ᱨᱚᱵᱤᱞᱟᱞ ᱵᱟᱹᱵᱩ ᱡᱟᱦᱟᱸ ᱵᱟᱝ ᱞᱟᱹᱭ ᱥᱟᱱᱟᱭᱮ ᱠᱟᱱ ᱛᱟᱦᱮᱸ ᱠᱟᱱᱟ, ᱚᱱᱟ ᱜᱮ ᱢᱮᱱ ᱠᱮᱫᱟ᱾ "ᱥᱟᱵ ᱵᱤᱱ, ᱱᱚᱝᱠᱟ ᱫᱚ ᱟᱞᱚ ᱦᱩᱭᱩᱜ ᱢᱟ, ᱮᱱᱦᱚᱸ ᱯᱟᱨᱵᱚᱛᱤᱭᱟᱜ ᱱᱚᱣᱟ ᱨᱳᱜᱽ ᱦᱩᱭ ᱞᱮᱱᱠᱷᱟᱱ ᱩᱱᱤ ᱦᱚᱸ ᱠᱤ ᱠᱩᱞᱦᱤ ᱢᱩᱪᱟᱹᱫ ᱨᱮ ᱠᱩᱢᱵᱟᱹ ᱚᱲᱟᱜ ᱟᱭ ᱦᱩᱭᱩᱜᱼᱟ? ᱥᱮ ᱩᱱᱤ ᱦᱚᱸ ᱤᱫᱤ ᱦᱚᱴᱚ ᱠᱟᱭ ᱦᱩᱭᱩᱜᱼᱟ ᱢᱩᱸᱰᱨᱩᱡ ᱨᱩᱜᱤᱭᱟᱜ ᱟᱥᱨᱟᱭ ᱛᱮ?" ᱦᱤᱨᱟᱹ ᱪᱤᱴᱟᱜ ᱚᱪᱚᱭᱮᱱ ᱞᱮᱠᱟᱭ ᱵᱩᱡᱷᱟᱹᱣ ᱠᱮᱫᱟ᱾ ᱵᱚᱦᱚᱜ ᱮ ᱛᱤᱨᱩᱵ ᱠᱮᱫᱟ᱾ ᱨᱚᱵᱤᱞᱟᱞ ᱵᱟᱹᱵᱩ ᱟᱯᱱᱟᱨᱟᱜ ᱵᱷᱩᱞ ᱮ ᱵᱩᱡᱷᱟᱹᱣ ᱠᱮᱫᱟ᱾ ᱞᱚᱜᱚᱱ ᱤᱠᱟᱹ ᱠᱚᱭ ᱠᱟᱛᱮ ᱵᱟᱱᱟᱨ ᱛᱤ ᱡᱚᱦᱟᱨ ᱞᱮᱠᱟ ᱠᱟᱛᱮᱭ ᱢᱮᱱᱟ, "ᱤᱠᱟᱹ ᱠᱟᱹᱞᱤᱧ ᱵᱤᱱ, ᱨᱚᱲ ᱨᱚᱲ ᱛᱮᱞᱤᱧ ᱨᱚᱲ ᱡᱟᱹᱥᱛᱤ ᱟᱠᱟᱫᱟ᱾ ᱱᱚᱣᱟ ᱫᱚ ᱟᱯᱮᱭᱟᱜ ᱚᱲᱟᱜ ᱨᱮᱱᱟᱜ ᱵᱮᱯᱟᱨ ᱠᱟᱱᱟ᱾ ᱛᱚᱵᱮ ᱢᱤᱨᱩ ᱟᱨ ᱯᱟᱨᱵᱚᱛᱤ ᱵᱟᱱᱟ ᱦᱚᱲ ᱜᱮ ᱟᱯᱱᱟᱨ ᱠᱩᱲᱤ ᱜᱤᱫᱽᱨᱟᱹ ᱞᱮᱠᱟᱧ ᱢᱚᱱᱮ ᱠᱤᱱᱟ᱾ ᱩᱱᱠᱤᱱᱟᱜ ᱵᱟᱹᱲᱤᱡ ᱦᱩᱭᱩᱜ ᱢᱟ, ᱚᱱᱟ ᱫᱚ ᱵᱟᱝᱞᱤᱧ ᱵᱷᱟᱵᱽᱱᱟ ᱫᱟᱲᱮᱭᱟᱜᱼᱟ᱾ ᱤᱠᱟᱹ ᱠᱟᱹᱞᱤᱧ ᱵᱤᱱ᱾" ᱢᱮᱱ ᱛᱚᱨᱟ ᱨᱚᱵᱤᱞᱟᱞ ᱵᱟᱹᱵᱩ ᱥᱚᱡᱷᱮ ᱟᱯᱱᱟᱨᱟᱜ ᱚᱲᱟᱜ ᱥᱮᱫ ᱮ ᱛᱟᱲᱟᱢ ᱠᱮᱫᱟ᱾ ᱢᱤᱨᱩ ᱟᱯᱱᱟᱨᱟᱜ ᱢᱮᱫ ᱢᱩᱠᱷᱟᱹᱱ ᱯᱚᱴᱚᱢ ᱠᱟᱛᱮ ᱨᱟᱜ ᱨᱟᱜ ᱛᱮ ᱚᱲᱟᱜ ᱮ ᱫᱟᱹᱲ ᱵᱚᱞᱚᱭᱮᱱᱟ᱾ ᱵᱟᱨᱥᱤᱧ ᱯᱮ ᱢᱟᱦᱟ ᱛᱟᱭᱚᱢ ᱨᱚᱵᱤᱞᱟᱞ ᱵᱟᱹᱵᱩ ᱟᱨ ᱮᱨᱟᱛ ᱛᱮᱫ ᱨᱩᱯᱤ ᱠᱳᱞᱠᱟᱛᱟ ᱠᱤᱱ ᱥᱮᱱᱚᱜ ᱠᱟᱱᱟ᱾ ᱟᱨ ᱚᱱᱟ ᱞᱟᱹᱜᱤᱫ ᱛᱮ ᱵᱟᱨᱭᱟ ᱯᱮᱭᱟ ᱵᱮᱜᱽ ᱫᱚᱠᱤᱱ ᱥᱟᱵ ᱟᱠᱟᱫ ᱛᱮ ᱚᱱᱟ ᱫᱚᱵᱟᱹᱴᱤ ᱴᱷᱮᱡ ᱠᱤᱱ ᱛᱤᱸᱜᱩ ᱟᱠᱟᱱᱟ᱾ ᱟᱹᱠᱤᱱ ᱨᱮᱱ ᱵᱟᱹᱵᱩ ᱠᱳᱞᱠᱟᱛᱟ ᱨᱮ ᱰᱟᱠᱛᱟᱨᱤᱭ ᱯᱟᱲᱦᱟᱜ ᱠᱟᱱᱟ᱾ ᱩᱱᱤ ᱴᱷᱮᱱ ᱥᱮᱱᱚᱜ ᱞᱟᱹᱜᱤᱫ ᱜᱮᱠᱤᱱ ᱩᱰᱩᱠ ᱟᱠᱟᱱᱟ᱾ ᱚᱱᱠᱟᱱ ᱚᱠᱛᱚ ᱟᱪᱠᱟ ᱜᱮ ᱚᱸᱰᱮ ᱥᱩᱱᱟᱹ ᱟᱨ ᱢᱤᱨᱩ ᱥᱟᱞᱟᱜ ᱧᱟᱯᱟᱢ ᱦᱩᱭ ᱮᱱᱟ᱾ ᱩᱱᱠᱤᱱᱟᱜ ᱛᱤ ᱨᱮᱦᱚᱸ ᱛᱷᱩᱞᱤᱭᱟᱹ ᱢᱮᱱᱟᱜ ᱟᱠᱟᱫᱟ᱾ ᱨᱚᱵᱤᱞᱟᱞ ᱵᱟᱹᱵᱩ ᱵᱮᱡᱟᱭᱮ ᱦᱟᱦᱟᱲᱟᱜ ᱮᱱᱟ᱾ ᱥᱩᱱᱟᱹᱭ ᱠᱩᱞᱤᱭᱮᱭᱟ, "ᱥᱩᱱᱟᱹ ᱵᱚᱠᱚᱧ, ᱥᱟᱹᱨᱤ ᱜᱮ ᱠᱤ ᱢᱤᱨᱩ ᱫᱚ?" ᱠᱟᱛᱷᱟ ᱢᱩᱪᱟᱹᱫ ᱞᱟᱦᱟ ᱨᱮᱜᱮ ᱥᱩᱱᱟᱹᱭ ᱢᱮᱱᱟ, "ᱫᱟᱫᱟ, ᱟᱢ ᱫᱚ ᱟᱹᱰᱤ ᱵᱩᱫᱽᱫᱷᱤᱢᱟᱱ ᱦᱚᱲ, ᱥᱟᱱᱟᱢᱟᱜ ᱜᱮᱢ ᱟᱭ ᱩᱢᱟᱹᱱ ᱫᱟᱲᱮᱭᱟᱜ ᱠᱟᱱᱟ᱾ ᱯᱟᱹᱛᱭᱟᱹᱜ ᱢᱮ, ᱱᱚᱣᱟ ᱵᱮᱜᱚᱨ ᱤᱧᱟᱹᱜ ᱮᱴᱟᱜ ᱡᱟᱦᱟᱱ ᱰᱟᱦᱟᱨ ᱜᱮ ᱵᱟᱹᱱᱩᱜᱼᱟ᱾ ᱢᱤᱨᱩᱭ ᱵᱮᱥ ᱞᱮᱱ ᱠᱷᱟᱱ ᱜᱮ ᱞᱚᱜᱚᱱᱤᱧ ᱨᱩᱣᱟᱹᱲ ᱟᱹᱜᱩᱭᱮᱭᱟ᱾" ᱨᱚᱵᱤᱞᱟᱞ ᱵᱟᱹᱵᱩ ᱮᱨᱟ ᱨᱩᱯᱤ ᱥᱮᱫ ᱠᱚᱭᱚᱜ ᱠᱟᱛᱮ ᱢᱮᱱᱟ ᱨᱚᱵᱤᱞᱟᱞ, "ᱮᱜᱳ, ᱡᱟᱦᱟᱸᱭ ᱠᱩᱲᱤ ᱜᱤᱫᱽᱨᱟᱹᱣᱟᱜ ᱠᱟᱛᱷᱟᱧ ᱢᱮᱛᱟᱢ ᱠᱟᱱ ᱛᱟᱦᱮᱸᱫ ᱵᱟᱨᱥᱤᱧ ᱞᱟᱦᱟ, ᱩᱱᱤ ᱫᱚ ᱱᱩᱭ ᱢᱤᱨᱩ ᱜᱮ᱾" ᱨᱩᱯᱤ ᱢᱤᱨᱩ ᱥᱮᱫ ᱮ ᱠᱚᱭᱚᱜ ᱠᱮᱫᱟ᱾ ᱨᱚᱵᱤᱞᱟᱞ ᱵᱟᱹᱵᱩ ᱥᱩᱱᱟᱹ ᱥᱮᱫ ᱢᱤᱫ ᱫᱷᱟᱣ ᱠᱚᱭᱚᱜ ᱠᱟᱛᱮ ᱢᱮᱱᱟ, "ᱥᱩᱱᱟᱹ ᱵᱚᱠᱚᱧ, ᱤᱧᱟᱹᱜ ᱢᱤᱫᱴᱟᱝ ᱟᱨᱫᱟᱥ ᱫᱟᱭᱟ ᱠᱟᱛᱮᱢ ᱫᱚᱦᱚᱭᱟ? ᱢᱤᱨᱩ ᱫᱚ ᱟᱹᱞᱤᱧ ᱮᱢᱟᱞᱤᱧ ᱢᱮ᱾ ᱟᱹᱞᱤᱧ ᱴᱷᱮᱱ ᱟᱯᱱᱟᱨ ᱠᱩᱲᱤ ᱜᱤᱫᱽᱨᱟᱹ ᱞᱮᱠᱟᱜᱮ ᱛᱟᱦᱮᱱᱟ᱾ ᱩᱱᱤᱭᱟᱜ ᱥᱟᱱᱟᱢ ᱫᱟᱭᱵᱷᱟᱨ ᱟᱹᱞᱤᱧᱟᱜ᱾ ᱟᱢ ᱫᱚ ᱡᱮᱠᱷᱚᱱ ᱛᱮᱠᱷᱚᱱ ᱦᱮᱡ ᱠᱟᱛᱮᱢ ᱧᱮᱞ ᱤᱫᱤᱭᱮᱭᱟ᱾" ᱨᱚᱵᱤᱞᱟᱞ ᱵᱟᱹᱵᱩ ᱥᱩᱱᱟᱹᱣᱟᱜ ᱛᱤᱭ ᱥᱟᱵ ᱠᱮᱫᱟ᱾ ᱥᱩᱱᱟᱹ ᱞᱚᱜᱚᱱ ᱛᱤ ᱪᱷᱟᱲᱟᱣ ᱠᱟᱛᱮ ᱨᱚᱵᱤᱞᱟᱞ ᱟᱜ ᱡᱟᱸᱜᱟ ᱨᱮᱭ ᱦᱟᱹᱲᱩᱵ ᱮᱱᱟ᱾ ᱢᱮᱱᱟᱭ, "ᱫᱟᱫᱟ, ᱟᱢ ᱫᱚ ᱥᱟᱹᱨᱤᱜᱮ ᱞᱟᱦᱟ ᱡᱚᱱᱚᱢ ᱨᱮ ᱤᱧ ᱨᱮᱱ ᱢᱤᱫ ᱞᱟᱡ ᱵᱚᱭᱦᱟᱢ ᱛᱟᱦᱮᱸ ᱠᱟᱱᱟ᱾ ᱢᱤᱨᱩ ᱵᱤᱴᱤ ᱫᱚ ᱟᱢ ᱴᱷᱮᱱ ᱜᱮᱭ ᱛᱟᱦᱮᱱᱟ᱾ ᱱᱚᱣᱟ ᱠᱷᱚᱱᱟᱜ ᱨᱟᱹᱥᱠᱟᱹ ᱨᱮᱭᱟᱜ ᱫᱚ ᱪᱮᱫ ᱦᱩᱭ ᱫᱟᱲᱮᱭᱟᱜᱼᱟ?" ᱥᱩᱱᱟᱹᱣᱟᱜ ᱢᱮᱫ ᱫᱟᱜ ᱞᱤᱸᱜᱤᱭᱮᱱᱟ᱾ ᱨᱚᱵᱤᱞᱟᱞ ᱥᱩᱱᱟᱹ ᱚᱨ ᱨᱟᱠᱟᱵ ᱠᱟᱛᱮᱭ ᱦᱟᱹᱲᱩᱵ ᱠᱮᱫᱮᱭᱟ᱾ ᱢᱮᱱᱟᱭ, "ᱵᱚᱭᱦᱟ ᱴᱷᱟᱶ ᱫᱚ ᱡᱟᱸᱜᱟ ᱨᱮᱫᱚ ᱵᱟᱝ, ᱠᱚᱲᱟᱢ ᱨᱮ᱾" ᱵᱟᱱᱟ ᱦᱚᱲ ᱜᱮᱠᱤᱱ ᱦᱟᱹᱯᱲᱩᱵ ᱮᱱᱟ᱾ ᱨᱩᱯᱤ ᱢᱤᱨᱩ ᱥᱩᱨ ᱛᱮ ᱪᱟᱞᱟᱣ ᱠᱟᱛᱮ ᱢᱤᱨᱩᱣᱟᱜ ᱛᱤᱭ ᱥᱟᱵ ᱠᱮᱫᱟ᱾ ᱢᱤᱨᱩ ᱨᱩᱯᱤᱭᱟᱜ ᱡᱟᱸᱜᱟ ᱡᱚᱴᱮᱫ ᱠᱟᱛᱮᱭ ᱡᱚᱦᱟᱨ ᱠᱮᱫᱟ᱾ ᱠᱚᱭᱚᱜ ᱠᱮᱫᱟᱭ ᱨᱩᱯᱤ ᱥᱮᱫ᱾ ᱟᱡ ᱟᱭᱳ ᱧᱮᱞ ᱡᱚᱝ ᱛᱮ ᱪᱮᱫ ᱞᱮᱠᱟᱭ ᱛᱟᱦᱮᱸ ᱠᱟᱱᱟ, ᱚᱱᱟ ᱫᱚ ᱢᱤᱨᱩᱣᱟᱜ ᱵᱟᱰᱟᱭ ᱵᱟᱹᱱᱩᱜᱼᱟ᱾ ᱵᱩᱡᱽ ᱠᱮᱫᱟᱭ ᱟᱡ ᱟᱭᱳ ᱫᱚ ᱡᱟᱹᱱᱤᱡ ᱱᱩᱭ ᱞᱮᱠᱟ ᱜᱮ ᱛᱟᱦᱮᱸ ᱠᱟᱱᱟ᱾ ᱟᱹᱰᱤ ᱜᱟᱹᱦᱤᱨ ᱥᱟᱺᱦᱤᱡ ᱵᱟᱱᱟ ᱦᱚᱲ ᱠᱚᱯᱚᱭᱚᱜ ᱮᱱᱟ ᱠᱤᱱ᱾ ᱵᱟᱱᱟ ᱦᱚᱲᱟᱜ ᱢᱮᱫ ᱫᱟᱜ ᱞᱤᱸᱜᱤᱭᱮᱱᱟ᱾ ᱢᱤᱨᱩᱣᱟᱜ ᱚᱱᱛᱚᱨ ᱨᱮ ᱪᱟᱯᱮ ᱨᱟᱠᱟᱵ ᱮᱱᱟ ᱢᱤᱫᱴᱟᱝ ᱟᱹᱰᱤ ᱱᱟᱯᱟᱭ ᱢᱟᱨᱥᱟᱞ ᱰᱟᱦᱟᱨ, ᱡᱟᱦᱟᱸ ᱫᱚ ᱟᱹᱰᱤ ᱥᱟᱺᱜᱤᱧ ᱫᱷᱟᱹᱵᱤᱡ ᱞᱟᱦᱟ ᱥᱮᱱ ᱟᱠᱟᱱᱟ᱾ ᱥᱟᱶᱦᱮᱫ ᱟᱠᱷᱲᱟ ᱠᱤᱸᱫᱤᱨᱤ ᱨᱮ ᱠᱟᱹᱦᱱᱤ ᱢᱤᱨᱩ ᱯᱮ ᱟᱸᱡᱚᱢ ᱠᱮᱫ ᱛᱟᱵᱚᱱᱟ᱾ ᱠᱟᱹᱦᱱᱤ ᱫᱚᱭ ᱞᱟᱹᱭ ᱠᱮᱫᱟ ᱵᱟᱫᱚᱞ ᱦᱮᱢᱵᱽᱨᱚᱢ᱾ ᱥᱟᱶᱦᱮᱫ ᱟᱠᱷᱲᱟ ᱠᱤᱸᱫᱤᱨᱤ ᱨᱮ ᱢᱩᱪᱟᱹᱫ ᱨᱮᱫᱚ ᱟᱸᱡᱚᱢ ᱛᱟᱵᱚᱱ ᱯᱮ ᱚᱱᱚᱬᱦᱮ᱾ ᱚᱱᱚᱬᱦᱮ ᱫᱚᱭ ᱚᱬᱦᱮᱭᱮᱫᱟ ᱜᱩᱦᱤᱨᱟᱢ ᱠᱤᱥᱠᱩ᱾ ᱤᱧᱟᱹᱜ ᱯᱳᱭᱞᱳ ᱚᱱᱚᱬᱦᱮ, ᱵᱤᱫᱟᱹᱞ ᱛᱟᱭᱚᱢ ᱢᱟᱲᱟᱝ᱾ ᱡᱤᱭᱚᱱ ᱨᱮ ᱟᱹᱰᱤ ᱟᱹᱰᱤ ᱨᱟᱥᱟᱧ ᱪᱮᱯᱮᱡ ᱟᱠᱟᱫᱟ, ᱯᱟᱹᱣᱨᱟᱹ, ᱦᱟᱺᱰᱤ, ᱜᱩᱲ, ᱛᱮᱨᱚᱢ ᱟᱨᱦᱚᱸ ᱮᱢᱟᱱ᱾ ᱪᱮᱯᱮᱡ ᱨᱮᱱᱟᱜ ᱱᱟᱜᱟᱢ ᱛᱤᱞᱡᱩ ᱟᱠᱟᱱᱟ ᱯᱟᱹᱦᱤᱞ ᱠᱷᱚᱱ ᱛᱟᱭᱚᱢ ᱫᱟᱨᱟᱢ ᱫᱷᱟᱹᱵᱤᱡ᱾ ᱟᱸᱥ ᱵᱟᱝ ᱢᱮᱴᱟᱣ ᱟᱠᱟᱱᱟ, ᱡᱩᱞᱩᱜ ᱠᱟᱱᱟ ᱚᱱᱛᱚᱨ᱾ ᱪᱮᱯᱮᱡ ᱡᱤᱭᱟᱹᱲ ᱫᱚᱦᱚ ᱞᱟᱹᱜᱤᱫ ᱚᱱᱟᱛᱮ ᱠᱚᱭᱚᱜ ᱟᱠᱟᱫᱟᱹᱧ ᱥᱟᱺᱜᱤᱧ ᱥᱮᱱ ᱢᱮᱫ ᱵᱟᱝ ᱨᱤᱯᱤᱫ ᱠᱟᱛᱮᱫ᱾ ᱡᱟᱹᱯᱩᱫ ᱦᱚᱨ ᱧᱮᱞᱚᱜ ᱠᱟᱱᱟ ᱤᱯᱤᱞᱟᱜ ᱤᱡ ᱞᱮᱠᱟ᱾ ᱢᱮᱴᱟᱜᱼᱟ ᱟᱸᱥ, ᱥᱩᱢᱟᱹᱱᱚᱜᱼᱟ ᱚᱱᱛᱚᱨ᱾ ᱫᱤᱱ ᱵᱟᱲᱦᱟᱜ ᱠᱟᱱᱟ, ᱩᱢᱮᱨ ᱠᱷᱟᱴᱚᱜ ᱠᱟᱱᱟ᱾ ᱜᱚᱲᱚᱢ ᱠᱚᱲᱟ ᱠᱚ ᱛᱤ ᱠᱚ ᱵᱟᱲᱦᱟᱣᱟᱹᱧ ᱠᱟᱱᱟ ᱥᱮᱸᱫᱽᱨᱟ ᱪᱟᱞᱟᱜ ᱞᱟᱹᱜᱤᱫ᱾ ᱤᱧᱟᱹᱜ ᱦᱚᱸ ᱚᱱᱛᱚᱨ ᱨᱮ ᱚᱱᱟᱜᱮ ᱟᱸᱥ, ᱢᱮᱱᱠᱷᱟᱱ ᱛᱟᱞᱟᱨᱮ ᱦᱚᱭ ᱵᱟᱭ ᱥᱟᱭᱮᱫ ᱛᱤᱧᱟᱹ ᱤᱧᱟᱹᱜ ᱚᱱᱛᱚᱨ᱾ ᱠᱟᱹᱦᱤᱥ ᱵᱟᱹᱱᱩᱜᱼᱟ ᱛᱮᱦᱮᱧ, ᱚᱱᱟᱛᱮ ᱜᱚᱲᱚᱢ ᱠᱚᱲᱟ ᱛᱟᱠᱚ ᱥᱟᱶ ᱜᱟᱛᱮ ᱥᱟᱱᱟᱧ ᱠᱟᱱᱟ᱾ ᱨᱟᱹᱥᱠᱟᱹ ᱟᱹᱰᱤ ᱜᱟᱹᱦᱤᱨᱟ, ᱟᱸᱥ ᱦᱚᱸ ᱟᱹᱰᱤ ᱜᱮ ᱡᱤᱭᱟᱹᱲᱟ᱾ ᱯᱟᱸᱡᱟᱭᱮ ᱠᱟᱹᱱᱟᱹᱧ ᱯᱟᱹᱦᱤᱞᱤᱡ ᱩᱱᱤ ᱵᱮᱲᱟ᱾ ᱯᱟᱹᱦᱤᱞ ᱠᱷᱩᱱᱴᱟᱹᱣ ᱨᱮᱱᱟᱜ ᱢᱟᱹᱨᱤᱪ ᱯᱷᱚᱴᱠᱟ ᱛᱮᱦᱮᱧ ᱵᱤᱞᱤ ᱟᱠᱟᱱᱟ ᱴᱚᱠ ᱴᱚᱠ, ᱪᱟᱠᱷᱟ ᱵᱟᱝ ᱜᱟᱱᱚᱜᱼᱟ᱾ ᱯᱟᱹᱦᱤᱞᱟᱜ ᱞᱟᱢᱴᱟ ᱥᱟᱨ ᱡᱚᱛᱚᱱ ᱛᱮ ᱛᱷᱚᱛᱟ ᱟᱠᱟᱱᱟ᱾ ᱠᱟᱰᱷᱟᱱ ᱵᱟᱹᱫᱽ ᱨᱮ ᱰᱟᱝᱨᱤ ᱠᱚ ᱦᱩᱲᱩ ᱠᱚ ᱡᱚᱢ ᱨᱮᱦᱚᱸ ᱚᱠᱚᱭ ᱦᱚᱸ ᱵᱟᱝ ᱠᱚ ᱞᱟᱜᱟ ᱨᱟᱠᱟᱵ ᱠᱚᱣᱟ᱾ ᱡᱤᱭᱚᱱ ᱠᱷᱟᱸᱰᱟᱣ ᱟᱠᱟᱱᱟ, ᱟᱸᱴ ᱜᱮᱭᱟ ᱱᱤᱛ, ᱮᱱᱦᱚᱸ ᱟᱸᱥᱤᱧ ᱫᱚᱦᱚᱭᱟ ᱵᱟᱹᱭᱦᱟᱹᱲ ᱨᱮᱱᱟᱜ ᱵᱟᱱ ᱫᱟᱜ ᱢᱟᱜ ᱚᱡᱽᱨᱟᱣ ᱠᱟᱛᱮᱫ ᱦᱮᱲᱦᱮᱫ ᱯᱷᱟᱨᱪᱟ ᱨᱮᱱᱟᱜ᱾ ᱫᱚᱥᱟᱨ ᱚᱱᱚᱬᱦᱮ, ᱢᱤᱫ ᱚᱠᱛᱚ ᱛᱷᱤᱨᱩᱜᱼᱟ᱾ ᱛᱮᱦᱮᱧ ᱡᱩᱫᱤ ᱟᱢ ᱵᱟᱧᱪᱟᱣᱮᱢ ᱛᱟᱦᱮᱸ ᱠᱚᱜᱼᱟ, ᱛᱤᱸᱜᱩ ᱛᱷᱤᱨ ᱠᱟᱛᱮᱫ ᱤᱧ ᱥᱮᱱᱮᱢ ᱠᱚᱭᱚᱜ ᱫᱟᱲᱮ ᱠᱮᱭᱟ, ᱩᱭᱦᱟᱹᱨ ᱦᱮᱡ ᱠᱚᱜᱼᱟ ᱫᱷᱟᱹᱨᱛᱤ ᱵᱮᱱᱟᱣ ᱚᱠᱛᱚ ᱦᱟᱸᱥ ᱦᱟᱸᱥᱞᱤᱭᱟᱜ ᱦᱟᱞᱟᱠ᱾ ᱫᱟᱜ ᱟᱨ ᱫᱟᱜ, ᱛᱟᱦᱮᱱ ᱴᱷᱟᱶ ᱵᱟᱹᱱᱩᱜ, ᱩᱱᱩᱢ ᱜᱩᱡᱩᱜ ᱞᱮᱠᱟᱱ ᱡᱟᱞᱟᱯᱩᱨᱤ, ᱥᱤᱨᱚᱢ ᱜᱮᱞᱮ ᱨᱮ ᱨᱟᱵᱩᱲ ᱩᱨᱤᱡ ᱠᱟᱛᱮᱫ ᱥᱟᱢᱟᱝ ᱥᱮᱱ ᱞᱟᱦᱟ ᱨᱮᱱᱟᱜ ᱞᱟᱹᱲᱦᱟᱹᱭ᱾ ᱡᱟᱦᱟᱸ ᱞᱮᱠᱟ ᱛᱮᱦᱮᱧ ᱵᱚᱱ ᱧᱮᱞ ᱮᱫᱟ ᱨᱤᱢᱤᱞ ᱥᱮᱱ ᱠᱚᱭᱚᱜ ᱠᱟᱛᱮᱫ, ᱚᱱᱠᱟ ᱫᱚ ᱵᱟᱝ᱾ ᱟᱹᱰᱤ ᱟᱹᱰᱤ ᱥᱟᱺᱜᱤᱧ ᱨᱮ ᱢᱮᱱᱟᱜ ᱠᱚᱣᱟ ᱜᱚᱡ ᱜᱩᱨ ᱟᱠᱟᱱ ᱡᱩᱞᱩᱜ ᱤᱯᱤᱞ, ᱡᱩᱞᱩᱜ ᱠᱟᱱ ᱜᱮᱭᱟ ᱠᱚ ᱧᱩᱞᱩ ᱧᱩᱞᱩ᱾ ᱟᱢ ᱚᱦᱚᱢ ᱵᱷᱟᱵᱟᱣ ᱫᱟᱲᱮ ᱠᱮᱭᱟ, ᱡᱟᱹᱱᱤᱡ ᱥᱮᱸᱜᱮᱞ ᱛᱮ ᱞᱚ ᱛᱚᱨᱚᱡᱚᱜᱼᱟ ᱟᱝᱜᱽᱨᱟ ᱢᱩᱴᱷᱟᱹᱱ, ᱡᱟᱹᱱᱤᱡ ᱫᱷᱟᱹᱣ ᱫᱷᱟᱹᱣ ᱵᱤᱨ ᱥᱮᱸᱜᱮᱞ ᱛᱮ ᱵᱤᱨ ᱦᱚᱲ ᱦᱚᱸᱠᱚ ᱞᱚ ᱜᱚᱡᱚᱜᱼᱟ᱾ ᱢᱮᱱᱠᱷᱟᱱ ᱫᱷᱟᱹᱨᱛᱤ ᱨᱮᱱᱟᱜ ᱱᱟᱜᱟᱢ ᱡᱩᱫᱟᱹ ᱜᱮᱭᱟ᱾ ᱨᱚᱜᱟᱲ ᱟᱢᱞᱚ ᱜᱚᱡ ᱦᱚᱲᱢᱚ ᱥᱟᱨᱟ ᱥᱮᱸᱜᱮᱞ ᱛᱮ ᱱᱟᱣᱟ ᱡᱤᱭᱚᱱᱮ ᱧᱟᱢ ᱟᱠᱟᱫᱟ᱾ ᱩᱭᱦᱟᱹᱨ ᱫᱚᱦᱚ ᱞᱮᱠᱷᱟᱱ ᱡᱤᱭᱚᱱ᱾ ᱚᱛ ᱠᱷᱚᱱ ᱨᱤᱢᱤᱞ ᱫᱷᱟᱹᱵᱤᱡ ᱵᱟᱲᱦᱟᱣ ᱠᱮᱫ ᱛᱤᱧᱟᱹᱧ ᱛᱤ, ᱠᱩᱠᱢᱩ ᱥᱮ ᱪᱷᱚᱞᱱᱟ ᱥᱮ ᱚᱱᱛᱚᱨ ᱨᱮᱱᱟᱜ ᱟᱱᱟᱴ᱾ ᱤᱱᱟᱹ ᱛᱟᱭᱚᱢ ᱵᱤᱡᱽᱞᱤ ᱵᱟᱹᱛᱤᱭᱟᱜ ᱪᱚᱢᱠᱟᱣ ᱦᱚᱨᱤᱧ ᱟᱫ ᱠᱮᱜᱼᱟ᱾ ᱦᱩᱡᱩᱲ ᱧᱩᱨ ᱮᱱᱟᱹᱧ ᱚᱛ ᱨᱮ᱾ ᱥᱟᱢᱟᱝ ᱨᱮ ᱡᱟᱞᱟᱯᱩᱨᱤ, ᱯᱷᱚᱛᱚ ᱛᱮ ᱢᱮᱫ ᱮ ᱟᱸᱫᱷᱟ ᱟᱠᱟᱫ ᱛᱤᱧᱟ᱾ ᱚᱱᱛᱚᱨ ᱨᱟᱹᱯᱩᱫ ᱪᱟᱵᱟ ᱟᱠᱟᱱᱟ᱾ ᱥᱟᱺᱜᱤᱧ ᱨᱮᱱᱟᱜ ᱩᱱ ᱜᱚᱴᱟᱝ ᱛᱤ ᱡᱟᱞᱟᱯᱩᱨᱤ ᱨᱮ ᱜᱩᱨᱞᱟᱹᱣ ᱟᱫ ᱮᱱᱟ᱾ ᱮᱱᱦᱚᱸ ᱜᱟᱨᱡᱟᱣ ᱟᱛᱤᱧ ᱞᱟᱹᱭ ᱠᱮᱜᱼᱟ, "ᱛᱤ ᱛᱩᱞ ᱠᱟᱜ ᱯᱮ, ᱜᱩᱨᱞᱟᱹᱣ ᱢᱤᱫ ᱚᱠᱛᱚ ᱛᱷᱤᱨᱚᱜᱼᱟ᱾ ᱫᱷᱟᱹᱨᱛᱤ ᱨᱮ ᱛᱤᱸᱜᱩ ᱠᱮᱴᱮᱡ ᱞᱮᱠᱟᱱ ᱴᱷᱟᱶ ᱦᱚᱨᱚ ᱦᱟᱲᱟᱢᱮ ᱦᱚᱵᱚᱨ ᱟᱹᱜᱩᱭᱮᱫᱟ᱾" ᱛᱮᱥᱟᱨ ᱚᱱᱚᱬᱦᱮ, ᱥᱤᱬᱤ᱾ ᱤᱧᱟᱜ ᱠᱩᱠᱢᱩ ᱠᱚ ᱢᱮᱱᱟᱜᱼᱟ ᱫᱟᱱᱟᱝ ᱨᱮ, ᱫᱟᱛᱨᱚᱢ ᱰᱟᱴᱟ ᱠᱟᱭᱨᱟ ᱫᱟᱨᱮ ᱨᱮ ᱜᱷᱟᱥᱟᱣ ᱞᱟᱥᱮᱨᱚᱜ ᱠᱟᱱᱟ᱾ ᱮᱛᱟᱝ ᱢᱟᱪᱷᱟ ᱞᱟᱥᱮᱨ ᱠᱷᱮᱪ ᱠᱷᱮᱪ ᱥᱟᱰᱮᱜ ᱠᱟᱱᱟ᱾ ᱤᱱᱟᱹ ᱛᱟᱭᱚᱢ ᱵᱟᱹᱭᱦᱟᱹᱲ ᱟᱲᱮ ᱨᱮᱱᱟᱜ ᱜᱷᱟᱥ ᱟᱨ ᱵᱟᱹᱭᱦᱟᱹᱲ ᱨᱮᱱᱟᱜ ᱦᱩᱲᱩ ᱤᱨ ᱞᱟᱹᱜᱤᱫ ᱥᱟᱹᱛᱩᱜ ᱠᱟᱱᱟ᱾ ᱡᱤᱨᱟᱹᱣ ᱚᱠᱛᱚ ᱥᱟᱠᱟᱲ ᱥᱚᱡᱷᱮ ᱠᱟᱛᱮᱫ ᱞᱟᱥᱮᱨᱚᱜᱼᱟ ᱰᱟᱴᱟ ᱟᱨᱦᱚᱸ᱾ ᱵᱮᱱᱟᱣ ᱥᱟᱹᱛᱩᱜᱼᱟ ᱥᱤᱬᱤ, ᱵᱤᱨ ᱵᱩᱨᱩ ᱫᱟᱨᱮ ᱱᱟᱹᱲᱤ ᱟᱨ ᱫᱷᱤᱨᱤ ᱨᱮ ᱚᱛᱟ ᱩᱨᱤᱡ ᱠᱟᱛᱮᱫ ᱨᱤᱢᱤᱞ ᱤᱯᱤᱞ ᱥᱮᱱ ᱨᱟᱠᱟᱵ ᱨᱮᱱᱟᱜ ᱨᱤᱠᱟᱹ᱾ ᱤᱧᱟᱜ ᱯᱩᱱᱟᱜ ᱚᱱᱚᱬᱦᱮ, ᱯᱟᱸᱡᱟ᱾ ᱤᱯᱤᱞ ᱠᱚ ᱡᱩᱞᱩᱜ ᱠᱟᱱᱟ ᱨᱤᱢᱤᱞ ᱨᱮ, ᱫᱟᱜ ᱛᱟᱞᱟᱨᱮ ᱦᱚᱭ ᱪᱷᱤᱞᱠᱟᱹᱣ ᱨᱟᱠᱟᱵ ᱠᱟᱱᱟ ᱟᱹᱰᱤ ᱥᱮᱫᱟᱭ ᱠᱷᱚᱱ᱾ ᱢᱮᱱᱟᱜ ᱟᱠᱟᱫᱤᱧᱟ ᱥᱩᱨ ᱨᱮᱜᱮ, ᱞᱩᱛᱩᱨᱤᱧ ᱵᱤᱫ ᱟᱠᱟᱫᱟ᱾ ᱟᱫᱚᱢ ᱫᱚᱠᱚ ᱥᱮᱨᱮᱧ ᱮᱫᱟ ᱪᱷᱤᱞᱠᱟᱹᱣ ᱫᱟᱜ ᱞᱮᱠᱟ, ᱟᱨ ᱵᱟᱝᱠᱷᱟᱱ ᱤᱯᱤᱞ ᱡᱷᱟᱞᱠᱟᱣ ᱞᱮᱠᱟ᱾ ᱠᱟᱲᱟᱝ ᱧᱩᱛᱟᱹᱛ ᱧᱤᱫᱟᱹ ᱞᱤᱸᱜᱤ ᱫᱟᱜ ᱮᱨᱮᱲ ᱠᱟᱛᱮᱫ ᱨᱟᱠᱟᱵ ᱪᱟᱞᱟᱜᱼᱟ ᱞᱟᱹᱣᱠᱟᱹ ᱞᱮᱠᱟ᱾ ᱦᱚᱭ, ᱤᱯᱤᱞ, ᱪᱟᱸᱫᱚ ᱟᱨ ᱫᱟᱜ, ᱡᱟᱹᱯᱤᱫ ᱩᱢᱫᱤ ᱢᱤᱫ ᱧᱩ ᱵᱷᱩᱛᱲᱟᱹᱝ ᱠᱩᱠᱢᱩ᱾ ᱰᱷᱮᱣ ᱫᱟᱜ ᱨᱮ ᱡᱷᱤᱞᱣᱟᱹᱝ ᱠᱟᱱᱟ ᱪᱟᱸᱫᱚ, ᱤᱯᱤᱞ, ᱛᱟᱨᱟᱥ, ᱱᱟᱱᱟ ᱦᱩᱱᱟᱹᱨ ᱵᱤᱡᱽᱞᱤ ᱵᱟᱹᱛᱤ ᱞᱮᱠᱟ᱾ ᱟᱵᱚ ᱪᱟᱞᱟᱜ ᱟᱵᱚᱱ, ᱟᱨᱦᱚᱸ ᱨᱩᱣᱟᱹᱲ ᱦᱤᱡᱩᱜ ᱟᱵᱚᱱ ᱱᱟᱣᱟ ᱪᱟᱸᱫᱚ ᱤᱯᱤᱞ ᱨᱤᱢᱤᱞ ᱨᱮ᱾ ᱛᱟᱲᱟᱢ ᱟᱵᱚᱱ, ᱯᱟᱹᱣᱲᱤ ᱞᱟᱦᱟᱭᱟᱵᱚᱱ, ᱢᱤᱫ ᱵᱟᱨ ᱠᱟᱛᱮᱫ ᱟᱹᱰᱤ ᱟᱹᱰᱤ ᱫᱷᱟᱣ᱾ ᱟᱫᱚᱢ ᱯᱟᱹᱣᱲᱤ ᱫᱚ ᱧᱩᱨᱩᱜᱼᱟ ᱛᱟᱲᱟᱢ ᱯᱟᱸᱡᱟ ᱪᱮᱛᱟᱱ᱾ ᱨᱤᱢᱤᱞ ᱫᱟᱜ ᱮ ᱡᱟᱹᱲᱤ, ᱞᱤᱸᱜᱤ ᱟᱬᱜᱚᱱᱟ ᱜᱟᱰᱟ ᱱᱟᱞᱟ ᱛᱮ᱾ ᱪᱟᱸᱫᱚ ᱤᱯᱤᱞ ᱛᱟᱨᱟᱥ ᱛᱟᱲᱟᱢ ᱯᱟᱸᱡᱟ ᱪᱮᱛᱟᱱ ᱡᱷᱟᱞᱠᱟᱜ᱾ ᱧᱮᱞ ᱧᱮᱞ ᱛᱮᱜᱮ ᱚᱱᱟ ᱠᱚ ᱛᱟᱲᱟᱢ ᱯᱟᱸᱡᱟ, ᱟᱫᱚᱢ ᱫᱚ ᱛᱟᱦᱮᱱ, ᱟᱫᱚᱢ ᱫᱚ ᱢᱟᱹᱞᱪᱷᱟᱹᱜᱼᱟ᱾ ᱢᱚᱬᱮᱭᱟᱜ ᱚᱱᱚᱬᱦᱮ, ᱯᱩᱥᱤ ᱯᱟᱨᱚᱢ ᱟᱠᱟᱱᱟᱭ᱾ ᱨᱮᱦᱮᱫ ᱨᱮ ᱴᱟᱱ ᱯᱟᱲᱟᱣ ᱟᱠᱟᱱᱟ, ᱯᱟᱲᱟᱣ ᱦᱚᱪᱚᱣᱟᱱ, ᱨᱮᱦᱮᱫ ᱦᱟᱥᱟᱭ ᱥᱟᱵ ᱫᱚᱦᱚ ᱟᱠᱟᱫᱟ᱾ ᱨᱚᱦᱚᱲ ᱥᱟᱠᱟᱢ ᱦᱚᱭᱛᱮ ᱧᱩᱨᱩᱜ ᱠᱟᱱᱟ ᱰᱟᱹᱨ ᱠᱷᱚᱱ, ᱧᱩᱨ ᱦᱚᱪᱚᱣᱟᱱ, ᱧᱩᱛᱟᱹᱛᱮ ᱚᱴᱟᱝ ᱤᱫᱤᱭᱟ᱾ ᱪᱮᱫᱟᱜ ᱤᱧ ᱫᱩᱲᱩᱵ ᱛᱟᱦᱮᱱ ᱤᱧᱦᱚᱸ? ᱢᱟᱨᱥᱟᱞ ᱥᱮᱴᱮᱱ ᱢᱟᱲᱟᱝ ᱵᱟᱨᱭᱟ ᱜᱟᱱ ᱵᱟᱦᱟ ᱫᱟᱨᱮᱧ ᱨᱚᱦᱚᱭ ᱞᱮᱜᱮ᱾ ᱨᱚᱦᱚᱭ ᱨᱮᱱᱟᱜ ᱱᱚᱣᱟ ᱜᱮᱛᱚ ᱛᱟᱠ᱾ ᱛᱟᱠ ᱨᱮ ᱨᱚᱦᱚᱭᱟᱱᱟ, ᱫᱟᱜ ᱥᱤᱥᱤᱨ ᱧᱟᱢ ᱠᱟᱛᱮᱫ ᱯᱷᱩᱴᱟᱹᱣ ᱨᱟᱠᱟᱵᱟ ᱚᱠᱛᱚ ᱨᱮ᱾ ᱛᱟᱲᱟᱢ ᱦᱚᱨ ᱨᱮ ᱯᱩᱥᱤ ᱯᱟᱨᱚᱢᱮᱱᱟᱭ, ᱯᱟᱹᱣᱲᱤ ᱞᱮᱸᱡᱮᱫ ᱮᱱᱟ᱾ ᱜᱷᱩᱲᱤ ᱨᱮᱱᱟᱜ ᱠᱟᱸᱴᱟ ᱛᱟᱲᱟᱢ ᱟᱠᱟᱫ ᱜᱮᱭᱟᱭ ᱢᱤᱫ ᱛᱟᱲ ᱛᱮ᱾ ᱤᱧᱟᱹᱜ ᱢᱩᱪᱟᱹᱫ ᱚᱱᱚᱬᱦᱮ, ᱟᱹᱥᱩᱞ ᱪᱮᱬᱮ᱾ ᱟᱹᱥᱩᱞ ᱦᱚᱪᱚ ᱟᱠᱟᱱᱟ ᱠᱚ ᱪᱮᱬᱮ ᱠᱷᱟᱧᱪᱟ ᱵᱷᱤᱛᱤᱨ ᱨᱮ᱾ ᱠᱷᱟᱧᱪᱟ ᱜᱮᱨ ᱠᱮᱪᱟᱜ ᱞᱮᱠᱟᱱᱟᱜ ᱫᱟᱲᱮ ᱵᱟᱹᱱᱩᱜ ᱛᱟᱠᱚ ᱱᱤᱛ᱾ ᱚᱠᱛᱚ ᱯᱟᱨᱚᱢ ᱟᱠᱟᱱᱟ᱾ ᱥᱟᱵ ᱢᱟᱲᱟᱝ ᱨᱮ ᱥᱟᱥᱟᱵ ᱠᱚᱣᱟᱜ ᱞᱟᱹᱵᱤᱫ ᱛᱤᱨᱮ ᱵᱟᱨᱯᱮ ᱫᱷᱟᱣ ᱠᱷᱟᱵᱞᱟᱣ ᱞᱮᱠᱚ ᱠᱷᱟᱱ ᱯᱩᱪᱩᱡ ᱠᱚᱜᱼᱟ ᱠᱚ ᱡᱟᱹᱱᱤᱡ᱾ ᱥᱟᱵ ᱦᱚᱪᱚᱭᱮᱱᱟ ᱠᱚ ᱟᱠᱚ ᱟᱠᱚ ᱛᱮᱜᱮ᱾ ᱮᱴᱟᱜ ᱪᱮᱬᱮ ᱠᱚᱦᱚᱸ ᱵᱷᱩᱞᱟᱹᱣ ᱟᱹᱜᱩ ᱠᱟᱛᱮᱫ ᱥᱟᱵ ᱦᱚᱪᱚᱭᱮᱫ ᱠᱚᱣᱟ ᱠᱚ᱾ ᱫᱟᱨᱮ ᱨᱮᱱᱟᱜ ᱛᱩᱠᱟᱹ ᱞᱟᱸᱫᱩᱲ ᱠᱟᱛᱮᱫ ᱢᱟᱜ ᱩᱡᱟᱹᱲ ᱮᱫᱟ ᱠᱚ ᱩᱱᱠᱩ᱾ ᱰᱟᱹᱦᱤ ᱰᱩᱝᱨᱤ ᱵᱤᱨ ᱨᱮᱱᱟᱜ ᱡᱚ ᱵᱤᱞᱤ ᱡᱟᱝ ᱫᱟᱭᱟ ᱜᱮ ᱫᱷᱟᱥᱟᱣᱜ ᱠᱟᱱᱟ᱾ ᱠᱷᱟᱧᱪᱟ ᱵᱷᱤᱛᱤᱨ ᱨᱮ ᱫᱩᱲᱩᱵ ᱠᱟᱛᱮᱫ ᱠᱚᱭᱚᱜ ᱟᱠᱟᱫᱟ ᱠᱚ ᱟᱹᱥᱩᱞ ᱪᱮᱬᱮ᱾ ᱥᱟᱶᱦᱮᱫ ᱟᱠᱷᱲᱟ ᱠᱤᱸᱫᱤᱨᱤ ᱨᱮ ᱚᱱᱚᱬᱦᱮ ᱯᱮ ᱟᱸᱡᱚᱢ ᱠᱮᱫ ᱛᱟᱵᱚᱱᱟ᱾ ᱚᱱᱚᱬᱦᱮ ᱫᱚᱭ ᱚᱬᱦᱮ ᱠᱮᱫᱟ ᱜᱩᱦᱤᱨᱟᱢ ᱠᱤᱥᱠᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾